ᱟᱫᱚ ᱡᱟᱦᱟᱸᱧ ᱥᱮᱨᱮᱧ ᱞᱟᱹᱜᱤᱫ, ᱱᱚᱣᱟ ᱫᱚ ᱢᱟᱱᱮ ᱫᱤᱞᱞᱤ ᱪᱟᱞᱟᱜ ᱚᱠᱛᱮ ᱩᱰᱟᱹᱱ ᱜᱟᱹᱰᱤ ᱪᱮᱛᱟᱱ ᱟᱨ ᱪᱮᱫ ᱟᱭᱳ ᱵᱷᱤᱰᱤᱭᱳ ᱠᱚᱞ ᱛᱮ ᱡᱚᱛᱚᱧ ᱩᱫᱩᱜ ᱟᱭ ᱠᱟᱱ ᱛᱟᱦᱮᱸᱫ, ᱢᱟᱱᱮ ᱟᱹᱣᱨᱤ ᱩᱰᱟᱹᱜ ᱢᱟᱲᱟᱝ ᱨᱮ᱾ ᱟᱫᱚ ᱡᱚᱛᱚ ᱦᱚᱲ ᱟᱹᱰᱤ ᱨᱟᱹᱥᱠᱟᱹ ᱛᱮᱠᱚ ᱵᱤᱫᱟᱹᱭᱤᱧ ᱠᱟᱱ ᱨᱮᱦᱚᱸ, ᱟᱭᱳᱣᱟᱜ ᱢᱮᱫᱦᱟ ᱨᱮᱫᱚ ᱟᱹᱰᱤ, ᱢᱟᱱᱮ ᱪᱮᱫ, ᱱᱤᱛᱚᱜ ᱜᱮ ᱨᱟᱜ ᱠᱟᱛᱮ ᱢᱮᱱᱟᱭ ᱯᱟᱞᱮᱱ, "ᱟᱨ ᱵᱟᱝ ᱫᱮᱡᱚᱜ ᱦᱩᱭᱩᱜᱼᱟ, ᱟᱞᱚᱢ ᱪᱟᱞᱟᱜᱼᱟ᱾" ᱦᱮᱸ, ᱚᱸᱰᱮ ᱥᱮᱨᱢᱟ ᱪᱚᱴ ᱪᱚᱴ ᱛᱮ ᱪᱟᱞᱟᱜ ᱛᱚ ᱟᱭᱳᱣᱟᱜ ᱢᱚᱱᱮ᱾ ᱟᱫᱚ ᱚᱱᱟ ᱥᱮᱨᱢᱟ ᱪᱚᱴ ᱨᱮᱜᱮ ᱟᱭᱳ ᱞᱟᱹᱜᱤᱫ ᱜᱮ ᱢᱤᱫᱴᱟᱝ ᱥᱮᱨᱮᱧ ᱤᱧ ᱚᱞ ᱟᱠᱟᱫ ᱛᱟᱦᱮᱸᱫ᱾ ᱟᱨ ᱛᱟᱦᱚᱞᱮ ᱛᱮᱦᱮᱧ ᱡᱚᱠᱷᱚᱱ ᱥᱩᱡᱳᱜᱽ ᱤᱧ ᱧᱟᱢ ᱠᱟᱫᱟ, ᱚᱱᱟᱜᱤᱧ ᱟᱸᱡᱚᱢ ᱟᱯᱮᱭᱟ᱾ ᱨᱤᱯᱤ ᱨᱤᱯᱤ ᱱᱟᱭᱚ ᱪᱚᱴᱛᱮ ᱩᱰᱟᱹᱜ ᱜᱟᱹᱰᱤ, ᱟᱞᱚ ᱢᱟᱦᱱᱟᱧᱟ ᱭᱩ ᱤᱧ ᱫᱚ ᱫᱮᱡᱚᱜ, ᱮᱜᱳ ᱟᱞᱚ ᱢᱟᱦᱱᱟᱧᱟ ᱭᱩ ᱤᱧ ᱫᱚ ᱫᱮᱡᱚᱜ᱾ ᱵᱮᱸᱜᱮᱫ ᱠᱟᱛᱮᱫ ᱟᱭᱳ ᱠᱩᱠᱢᱩ ᱡᱟᱦᱟᱸ ᱧᱮᱞ ᱞᱮᱫᱟ, ᱯᱩᱨᱟᱹ ᱠᱟᱱ ᱛᱤᱧ ᱟᱭᱳ ᱛᱮᱦᱮᱧ ᱚᱱᱟ, ᱮᱜᱳ ᱯᱩᱨᱟᱹ ᱠᱟᱱ ᱛᱤᱧ ᱟᱭᱳ ᱛᱮᱦᱮᱧ ᱚᱱᱟ᱾ ᱟᱞᱚᱢ ᱩᱭᱦᱟᱹᱨ ᱟᱭᱳ, ᱟᱞᱚᱢ ᱵᱷᱟᱹᱵᱤᱛᱟ, ᱨᱩᱣᱟᱹᱲ ᱜᱮᱭᱟᱹᱧ ᱟᱭᱳ ᱟᱢᱟᱜ ᱠᱚᱞᱮ, ᱮᱜᱳ ᱨᱩᱣᱟᱹᱲ ᱜᱮᱭᱟᱹᱧ ᱟᱭᱳ ᱟᱢᱟᱜ ᱠᱚᱞᱮ᱾ ᱱᱤᱱ ᱩᱰᱤᱡ ᱜᱮᱭᱟ, ᱡᱚᱦᱟᱨ᱾ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱞᱤᱭᱟᱹ ᱡᱮᱞᱟ ᱨᱮ ᱥᱟᱱᱛᱟᱲᱤ ᱥᱮᱨᱮᱧ ᱨᱩᱥᱤᱠᱟ ᱯᱷᱤᱞᱢ ᱟᱨᱴᱤᱥᱴ ᱢᱟᱱᱚᱛᱤᱭᱟᱹ ᱰᱚᱜᱚᱨ ᱴᱩᱰᱩ ᱠᱚ ᱥᱟᱨᱦᱟᱣ ᱠᱮᱫᱮᱭᱟ᱾ ᱥᱟᱱᱛᱟᱞᱤ ᱞᱤᱴᱟᱨᱟᱨᱤ ᱯᱷᱳᱨᱟᱢᱟᱜ ᱡᱩᱜᱩᱫ ᱛᱮ ᱦᱚᱞᱟ ᱢᱮᱱᱫᱚ 29 ᱢᱮ ᱛᱟᱨᱟᱥᱤᱧ 4 ᱴᱟᱲᱟᱝ ᱚᱠᱛᱮ ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱢᱟᱱᱰᱤ ᱵᱷᱚᱵᱚᱱ ᱨᱮ ᱥᱤᱱᱮᱢᱟ ᱜᱟᱭᱱᱟᱦᱟᱨ ᱢᱟᱹᱭ ᱰᱚᱜᱚᱨ ᱴᱩᱰᱩ ᱟᱹᱰᱤ ᱨᱟᱹᱥᱠᱟᱹ ᱥᱟᱞᱟᱜ ᱜᱩᱱ ᱢᱟᱱᱟᱣ ᱥᱟᱨᱦᱟᱣ ᱦᱩᱭᱱᱟ᱾ ᱰᱚᱜᱚᱨ ᱫᱚ ᱥᱩᱨ ᱫᱤᱱ ᱜᱮ 12 ᱟᱱᱟᱜ ᱫᱟᱫᱟ ᱥᱟᱦᱮᱵᱽ ᱯᱷᱟᱞᱠᱮ ᱯᱷᱤᱞᱢ ᱯᱷᱮᱥᱴᱤᱵᱷᱮᱞ ᱨᱮ ᱥᱚᱨᱮᱥ ᱜᱟᱭᱱᱟᱦᱟᱨ ᱞᱮᱠᱟᱛᱮ ᱥᱤᱨᱯᱟᱹᱭ ᱦᱟᱢᱮᱴ ᱟᱠᱟᱫᱟ᱾ ᱚᱱᱟ ᱞᱟᱥᱟᱲᱦᱮᱫ ᱛᱮ ᱩᱱᱤ ᱫᱚ ᱵᱟᱦᱟ ᱴᱩᱥᱟᱹ ᱟᱨ ᱥᱟᱨᱦᱟᱣ ᱥᱟᱠᱟᱢ ᱪᱟᱞ ᱠᱟᱛᱮ ᱠᱚ ᱟᱛᱟᱝ ᱫᱟᱨᱟᱢ ᱠᱮᱫᱮᱭᱟ᱾ ᱢᱟᱨᱟᱝ ᱯᱮᱲᱟ ᱞᱮᱠᱟᱛᱮ ᱯᱩᱨᱩᱫᱷᱩᱞ ᱚᱱᱚᱞᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ, ᱢᱟᱹᱱᱟᱱ ᱯᱮᱲᱟ ᱞᱮᱠᱟᱛᱮ ᱥᱤᱞᱤ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱟᱨ ᱚᱱᱚᱬᱦᱤᱭᱟᱹ ᱥᱤᱛᱮᱱ ᱢᱟᱱᱰᱤ ᱮᱢᱟᱱ ᱥᱮᱴᱮᱨ ᱠᱚ ᱛᱟᱦᱮᱸ ᱠᱟᱱᱟ᱾ ᱟᱠᱷᱲᱟ ᱨᱮ ᱥᱩᱱᱤᱞ ᱪᱚᱸᱫᱽᱨᱚ ᱦᱟᱸᱥᱫᱟ, ᱥᱚᱛᱚᱱ ᱥᱚᱨᱮᱱ, ᱠᱤᱥᱠᱤᱱᱫᱟ ᱢᱩᱨᱢᱩ, ᱥᱩᱫᱷᱤᱨ ᱢᱩᱨᱢᱩ, ᱪᱩᱢᱠᱤ ᱦᱟᱸᱥᱫᱟ, ᱯᱨᱚᱥᱟᱫᱽ ᱢᱩᱨᱢᱩ, ᱦᱚᱨᱚᱞᱟᱞ ᱢᱩᱨᱢᱩ, ᱥᱚᱧᱡᱚᱭ ᱴᱩᱰᱩ, ᱵᱟᱵᱩᱞᱟᱞ ᱥᱚᱨᱮᱱ ᱮᱢᱟᱱ ᱟᱭᱢᱟ ᱚᱱᱚᱬᱦᱤᱭᱟᱹ ᱟᱨ ᱥᱮᱨᱮᱧ ᱠᱟᱹᱨᱤᱜᱚᱞ ᱠᱚ ᱥᱮᱞᱮᱫ ᱞᱮᱱ ᱛᱟᱦᱮᱸ ᱠᱟᱱᱟ᱾ ᱟᱠᱷᱲᱟ ᱨᱮ ᱵᱟᱭᱥᱤ ᱜᱚᱢᱠᱮ ᱫᱚᱭ ᱛᱟᱦᱮᱸ ᱠᱟᱱᱟ ᱛᱮᱛᱨᱮ ᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ᱾ ᱮᱦᱚᱵ ᱠᱷᱚᱱ ᱢᱩᱪᱟᱹᱫ ᱦᱟᱹᱵᱤᱡ ᱠᱟᱹᱢᱤ ᱦᱚᱨᱟ ᱪᱟᱪᱟᱞᱟᱣᱤᱡ ᱞᱮᱠᱟᱛᱮ ᱛᱟᱦᱮᱸ ᱠᱟᱱᱟ ᱚᱱᱚᱬᱦᱤᱭᱟᱹ ᱢᱟᱱᱚᱛᱟᱱ ᱚᱱᱚᱞ ᱦᱮᱢᱵᱨᱚᱢ᱾ ᱢᱩᱪᱟᱹᱫ ᱨᱮ ᱯᱷᱳᱨᱟᱢ ᱨᱮᱱ ᱥᱮᱠᱨᱮᱴᱟᱨᱤ ᱢᱟᱱᱚᱛᱟᱱ ᱚᱨᱩᱱ ᱠᱩᱢᱟᱨ ᱥᱚᱨᱮᱱ ᱫᱚ ᱥᱟᱱᱟᱢ ᱠᱚ ᱜᱩᱱ ᱢᱟᱱᱟᱣ ᱥᱟᱨᱦᱟᱣ ᱮ ᱪᱟᱞᱟᱫ ᱠᱚᱣᱟ᱾ ᱪᱚᱞᱚ ᱮᱱᱠᱷᱟᱱ ᱚᱱᱟ ᱟᱠᱷᱲᱟ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱥᱟᱺᱜᱤᱧ ᱠᱷᱚᱱᱤᱧ ᱦᱮᱡ ᱟᱠᱟᱱ, ᱰᱷᱩᱸᱜᱟᱹ ᱨᱮᱫᱚᱧ ᱫᱮᱡ ᱟᱠᱟᱱ᱾ ᱥᱟᱺᱜᱤᱧ ᱠᱷᱚᱱᱤᱧ ᱦᱮᱡ ᱟᱠᱟᱱ, ᱰᱷᱩᱸᱜᱟᱹ ᱨᱮᱫᱚᱧ ᱫᱮᱡ ᱟᱠᱟᱱ᱾ ᱚᱠᱟᱭᱟ ᱫᱩᱧ ᱥᱮᱱᱚᱜ ᱠᱟᱱ, ᱞᱟᱹᱣᱲᱤᱭᱟ ᱚᱠᱟᱢ ᱤᱫᱤᱧ ᱠᱟᱱ? ᱚᱠᱟᱭᱟ ᱫᱩᱧ ᱥᱮᱱᱚᱜ ᱠᱟᱱ, ᱞᱟᱹᱣᱲᱤᱭᱟ ᱚᱠᱟᱢ ᱤᱫᱤᱧ ᱠᱟᱱ? ᱤᱭᱟᱹ, ᱤᱭᱟᱹ, ᱞᱟᱹᱣᱲᱤᱭᱟ, ᱟᱞᱚᱢ ᱤᱫᱤᱧ ᱟᱹᱣᱲᱤᱭᱟ᱾ ᱤᱭᱟᱹ, ᱤᱭᱟᱹ, ᱞᱟᱹᱣᱲᱤᱭᱟ, ᱟᱞᱚᱢ ᱤᱫᱤᱧ ᱟᱹᱣᱲᱤᱭᱟ᱾ ᱡᱟᱦᱟᱸ ᱫᱤᱥᱚᱢ ᱥᱟᱹᱨᱤᱭᱟ, ᱱᱤᱫᱤ ᱛᱮᱦᱚᱸ ᱱᱚᱰᱮᱢ ᱤᱫᱤᱧᱟ᱾ ᱡᱟᱦᱟᱸ ᱫᱤᱥᱚᱢ ᱥᱟᱹᱨᱤᱭᱟ, ᱱᱤᱫᱤ ᱛᱮᱦᱚᱸ ᱱᱚᱰᱮᱢ ᱤᱫᱤᱧᱟ᱾ ᱥᱮᱨᱮᱧ ᱨᱩᱥᱤᱠᱟ ᱵᱟᱵᱩᱞᱟᱞ ᱥᱚᱨᱮᱱ, ᱛᱤᱱᱟᱹᱜ ᱜᱟᱹᱦᱤᱨ ᱥᱮᱨᱮᱧ ᱟᱵᱚᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ᱾ ᱥᱟᱹᱨᱤ ᱜᱮᱛᱚ, ᱡᱤᱭᱚᱱ ᱰᱷᱚᱸᱜᱟ ᱨᱮ ᱛᱮᱦᱮᱧ ᱱᱚᱣᱟ ᱡᱤᱭᱚᱱ ᱰᱷᱚᱸᱜᱟ ᱚᱠᱟ ᱜᱷᱟᱴ ᱨᱮ ᱥᱮᱴᱮᱨᱚᱜ ᱛᱟᱵᱚᱱᱟ, ᱚᱠᱚᱭ ᱦᱚᱸ ᱵᱟᱵᱚᱱ ᱵᱟᱰᱟᱭᱟ᱾ ᱞᱟᱹᱣᱲᱤᱭᱟᱹᱭ ᱤᱫᱤᱭᱮᱫ ᱵᱚᱱᱟ᱾ ᱟᱨ ᱱᱚᱝᱠᱟ ᱜᱮ ᱛᱮᱦᱮᱧ ᱧᱮᱞ ᱮᱫᱟᱵᱚᱱ ᱟᱵᱚᱨᱮᱱ ᱢᱟᱹᱭ ᱰᱚᱜᱚᱨ ᱴᱩᱰᱩᱣᱟᱜ ᱡᱤᱭᱚᱱ ᱰᱷᱚᱸᱜᱟ ᱞᱮᱜᱮᱢ ᱞᱮᱜᱮᱢ ᱟᱹᱛᱩᱜ ᱛᱮ ᱟᱹᱛᱩᱜ ᱛᱮ ᱫᱤᱥᱚᱢ ᱥᱤᱢᱟᱹ ᱯᱟᱨᱚᱢ ᱠᱟᱛᱮ ᱜᱚᱴᱟ ᱫᱷᱟᱹᱨᱛᱤ ᱫᱩᱱᱤᱭᱟᱹᱭ ᱯᱟᱭᱨᱟ ᱟᱹᱪᱩᱨᱚᱜ ᱠᱟᱱᱟ᱾ ᱛᱚ ᱱᱚᱣᱟ ᱡᱤᱭᱚᱱ ᱰᱷᱟᱸᱜᱟ ᱚᱠᱟᱨᱮ ᱥᱮᱱᱚᱜ ᱛᱟᱵᱚᱱᱟ, ᱚᱠᱟ ᱜᱷᱟᱴ ᱨᱮ, ᱚᱱᱟ ᱫᱚ ᱠᱚᱵᱤᱭᱟᱜ ᱟᱲᱟᱝ ᱥᱮᱨᱮᱧ ᱛᱮᱜᱮ ᱵᱚᱱ ᱟᱸᱡᱚᱢ ᱠᱮᱫᱟ᱾ ᱛᱮᱞᱟ ᱫᱚ ᱟᱯᱟᱱ ᱟᱹᱯᱤᱱ ᱵᱚᱱ ᱯᱟᱸᱡᱟ ᱡᱚᱝᱟ᱾ ᱱᱩᱱᱟᱹᱜ ᱢᱚᱡᱽ ᱮ ᱥᱮᱨᱮᱧᱟᱫ ᱵᱚᱱᱟ᱾ ᱱᱤᱭᱟᱹ ᱛᱟᱭᱚᱢ ᱛᱮᱦᱮᱧ ᱟᱵᱚ ᱥᱟᱢᱟᱝ ᱨᱮ ᱡᱟᱦᱟᱸᱭ ᱢᱮᱱᱟᱭ, ᱡᱚᱛᱚ ᱦᱚᱲ ᱫᱚ ᱛᱤᱱᱟᱹᱜ ᱜᱟᱱ ᱵᱚᱱ ᱩᱨᱩᱢ ᱫᱟᱲᱮ ᱠᱟᱫᱮᱭᱟ ᱥᱮ ᱵᱟᱝ, ᱮᱱᱛᱮ ᱨᱮᱦᱚᱸ ᱥᱟᱨᱦᱟᱣ ᱮᱭᱟᱵᱚᱱ, ᱟᱵᱚᱣᱟᱜ ᱢᱚᱱᱮ ᱯᱮᱨᱮᱡ ᱥᱟᱨᱦᱟᱣ, ᱡᱟᱦᱟᱸ ᱛᱤᱱᱟᱹᱜ ᱫᱟᱲᱮ ᱛᱟᱵᱚᱱ ᱤᱱᱟᱹᱜ ᱜᱟᱱ ᱜᱮ᱾ ᱟᱫᱚ ᱢᱮᱱᱠᱷᱟᱱ ᱛᱤᱱᱟᱹᱜ ᱜᱟᱱ ᱪᱮᱫ ᱮ ᱪᱤᱠᱟᱹᱣ ᱠᱟᱫᱟ, ᱠᱷᱟᱴᱚ ᱢᱟᱪᱷᱟᱛᱮ ᱱᱟᱥᱮᱱᱟᱜ ᱩᱱᱩᱨᱩᱢ ᱱᱚᱰᱮ ᱥᱟᱵ ᱨᱟᱠᱟᱵ ᱨᱮᱭᱟᱜ ᱤᱧ ᱪᱮᱥᱴᱟᱭᱮᱫ ᱛᱟᱵᱚᱱᱟ᱾ ᱵᱟᱹᱧ ᱡᱮᱞᱮᱧᱟ, ᱚᱲᱟᱜ ᱫᱚᱵᱚᱱ ᱵᱟᱲᱟᱭ ᱜᱮᱭᱟ, ᱜᱳᱯᱟᱞᱯᱩᱨ, ᱡᱟᱢᱛᱩᱲᱤᱭᱟᱹ ᱥᱩᱨ, ᱢᱮᱱᱫᱚ ᱥᱟᱨᱚᱫᱟ ᱵᱟᱹᱵᱩ ᱨᱮᱱ ᱮᱠᱫᱚᱢ ᱟᱹᱰᱤ ᱥᱩᱨ ᱨᱮᱱ ᱚᱲᱟᱜ᱾ ᱦᱮᱸ, ᱡᱟᱱᱟᱢ ᱛᱟᱭ 1998᱾ ᱡᱚᱛᱚ ᱦᱚᱲ ᱰᱚᱜᱚᱨ ᱴᱩᱰᱩ ᱢᱮᱱᱛᱮ ᱜᱮᱠᱚ ᱩᱨᱩᱢᱮᱭᱟ᱾ ᱥᱮᱨᱮᱧ ᱨᱩᱥᱤᱠᱟ ᱰᱚᱜᱚᱨ ᱴᱩᱰᱩ, ᱥᱟᱶᱛᱮ ᱡᱟᱛᱨᱟ, ᱥᱤᱱᱮᱢᱟ, ᱢᱟᱱᱮ ᱥᱚᱨᱴ ᱯᱷᱤᱞᱢ, ᱮᱞᱵᱟᱢ ᱡᱚᱛᱚ ᱜᱮ ᱢᱮᱱᱟᱜ ᱛᱟᱭᱟ᱾ ᱟᱥᱚᱞ ᱧᱩᱛᱩᱢ ᱫᱚ ᱰᱚᱜᱚᱨ ᱢᱩᱱᱤ ᱴᱩᱰᱩ᱾ ᱟᱯᱟᱛ ᱚᱱᱤᱞ ᱵᱚᱨᱚᱱ ᱴᱩᱰᱩ, ᱩᱱᱤ ᱦᱚᱸ ᱢᱤᱫ ᱚᱱᱚᱞᱤᱭᱟᱹᱭ ᱛᱟᱦᱮᱸ ᱠᱟᱱᱟ᱾ ᱩᱱᱤᱭᱟᱜ ᱚᱞ ᱜᱟᱭᱟᱱ ᱢᱤᱫ ᱥᱚᱢᱚᱭ ᱱᱚᱣᱟ ᱫᱤᱥᱚᱢ ᱨᱮᱱ ᱦᱚᱲᱟᱜ ᱡᱮᱞᱮᱠᱟ ᱢᱮᱫ ᱫᱟᱜ ᱮ ᱡᱚᱨᱚ ᱦᱚᱪᱚ ᱠᱟᱫᱟ, ᱚᱱᱠᱟ ᱜᱮ ᱠᱩᱥᱤ ᱨᱟᱹᱥᱠᱟᱹ ᱦᱚᱸᱭ ᱮᱢ ᱟᱠᱟᱫ ᱠᱚᱣᱟ᱾ ᱚᱱᱠᱟᱱ ᱱᱟᱣᱟ ᱱᱟᱣᱟ ᱫᱤᱥᱚᱢ ᱦᱚᱲ ᱛᱟᱞᱟᱨᱮ ᱥᱟᱸᱫᱮᱥ ᱦᱚᱸᱭ ᱥᱮᱯᱮᱧ ᱦᱚᱴᱚ ᱠᱟᱫᱟ ᱟᱡ ᱵᱟᱵᱟ ᱦᱚᱸ᱾ ᱮᱸᱜᱟᱛ ᱫᱚ ᱡᱷᱚᱨᱱᱟ ᱴᱩᱰᱩ᱾ ᱯᱟᱲᱦᱟᱣ ᱞᱮᱱᱟᱭ ᱯᱳᱭᱞᱳ ᱟᱡ ᱢᱟᱢᱟ ᱚᱲᱟᱜ ᱢᱟᱠᱷᱱᱩ ᱠᱷᱚᱱ, ᱢᱟᱠᱷᱱᱩ ᱨᱮᱭᱟᱜ ᱯᱨᱟᱭᱢᱟᱨᱤ ᱥᱠᱩᱞ ᱨᱮ ᱯᱳᱭᱞᱳᱭ ᱯᱟᱲᱦᱟᱣ ᱠᱟᱫᱟ᱾ ᱯᱨᱟᱭᱢᱟᱨᱤ ᱠᱷᱚᱱᱮ ᱦᱮᱡ ᱮᱱᱟ ᱦᱟᱭ ᱥᱠᱩᱞ, ᱡᱷᱤᱞᱤᱢᱤᱞᱤ ᱦᱟᱭ ᱥᱠᱩᱞ, HS, ᱚᱸᱰᱮ ᱱᱟᱯᱟᱭ ᱛᱮᱭ ᱯᱟᱥ ᱠᱮᱫᱟ᱾ ᱤᱱᱟᱹ ᱛᱟᱭᱚᱢᱮ ᱪᱟᱞᱟᱣ ᱮᱱᱟ ᱯᱤᱰᱳᱨ ᱜᱟᱲᱤᱭᱟ ᱯᱚᱱᱰᱤᱛ ᱨᱚᱜᱷᱩᱱᱟᱛᱷ ᱢᱩᱨᱢᱩ ᱢᱚᱦᱟᱵᱤᱫᱽᱫᱟᱞᱚᱭ᱾ ᱚᱸᱰᱮ ᱠᱷᱚᱱ ᱟᱭᱟᱜ ᱠᱚᱞᱮᱡᱽ ᱡᱤᱭᱚᱱᱮ ᱯᱩᱨᱟᱹᱣ ᱠᱮᱫ ᱛᱟᱭᱚᱢ ᱫᱚ ᱵᱟᱸᱠᱩᱲᱟ ᱤᱭᱩᱱᱤᱵᱷᱟᱨᱥᱤᱴᱤ ᱠᱷᱚᱱ ᱩᱱᱤ ᱢᱟᱥᱴᱟᱨ ᱰᱤᱜᱽᱨᱤᱭ ᱠᱚᱨᱟᱣ ᱟᱠᱟᱫ ᱛᱟᱵᱚᱱᱟ᱾ ᱯᱟᱹᱴᱷᱩᱣᱟᱹ ᱡᱤᱭᱚᱱ ᱠᱷᱚᱱ ᱜᱮ ᱩᱱᱤ ᱫᱚ ᱮᱱᱮᱡ ᱥᱮᱨᱮᱧ ᱥᱟᱶ ᱡᱚᱯᱲᱟᱣ ᱮ ᱛᱟᱦᱮᱸ ᱠᱟᱱᱟ᱾ ᱩᱱᱤᱭᱟᱜ ᱡᱤᱣᱤ ᱨᱮ, ᱢᱚᱱᱮ ᱨᱮ, ᱢᱮᱱᱫᱚ ᱩᱱᱤᱭᱟᱜ ᱢᱟᱭᱟᱢ ᱨᱮ ᱮᱱᱮᱡ ᱥᱮᱨᱮᱧ ᱫᱚ ᱢᱮᱥᱟ ᱢᱤᱫ ᱜᱮ ᱢᱮᱱᱟᱜᱼᱟ᱾ ᱮᱠᱫᱚᱢ ᱦᱩᱰᱤᱧ ᱦᱩᱰᱤᱧ ᱩᱢᱮᱨ ᱠᱷᱚᱱ ᱜᱮ, ᱢᱮᱱ ᱜᱟᱱᱚᱜᱼᱟ, 10-12 ᱵᱚᱪᱷᱚᱨ ᱩᱢᱮᱨ, 12 ᱵᱚᱪᱷᱚᱨ ᱞᱮᱠᱟ ᱩᱢᱮᱨ ᱠᱷᱚᱱ ᱜᱮ ᱢᱚᱱᱮ ᱦᱚᱭ ᱡᱟᱛᱨᱟ ᱠᱚᱦᱚᱸᱭ ᱠᱚᱨᱟᱣ ᱟᱠᱟᱫᱼᱟ, ᱥᱴᱮᱡᱽ ᱨᱮ ᱡᱟᱛᱨᱟᱭ ᱠᱚᱨᱟᱣ ᱟᱠᱟᱫ ᱛᱟᱵᱚᱱᱟ᱾ ᱚᱱᱟ ᱥᱟᱶ ᱥᱟᱶ ᱛᱮᱜᱮ ᱟᱭᱟᱜ ᱯᱟᱹᱴᱷᱩᱣᱟᱹ ᱡᱤᱭᱚᱱ ᱨᱮᱜᱮ ᱟᱹᱰᱤᱜᱟᱱ ᱮᱞᱵᱟᱢ ᱦᱚᱸᱭ ᱠᱚᱨᱟᱣ ᱠᱟᱫᱟ, ᱥᱮᱨᱮᱧ ᱮᱞᱵᱟᱢ᱾ ᱢᱮᱱᱠᱷᱟᱱ ᱛᱮᱦᱮᱧ ᱡᱟᱦᱟᱸ ᱦᱚᱛᱮᱡ ᱛᱮ ᱱᱚᱰᱮ ᱟᱵᱚ ᱩᱱᱤ ᱛᱮᱦᱮᱧᱟᱜ ᱥᱟᱨᱦᱟᱣ ᱟᱠᱷᱲᱟ ᱵᱚᱱ ᱥᱟᱹᱦᱤ ᱡᱩᱦᱤ ᱠᱟᱫ, ᱚᱱᱟ ᱫᱚ ᱥᱤᱱᱮᱢᱟ, ᱢᱮᱱᱫᱚ ᱫᱤᱞᱞᱤ ᱨᱮ ᱦᱩᱭ ᱯᱟᱨᱚᱢᱮᱱ 12 ᱟᱱᱟᱜ ᱫᱟᱫᱟ ᱥᱟᱦᱮᱵᱽ ᱯᱷᱟᱞᱠᱮ ᱯᱷᱤᱞᱢ ᱯᱷᱮᱥᱴᱤᱵᱷᱮᱞ ᱨᱮᱱ ᱥᱚᱨᱮᱥ ᱜᱟᱭᱱᱟᱦᱟᱨ ᱞᱮᱠᱟᱛᱮ ᱥᱤᱨᱯᱟᱹᱭ ᱦᱟᱢᱮᱴ ᱟᱠᱟᱫᱟ᱾ ᱟᱨ ᱱᱚᱣᱟ ᱥᱚᱨᱮᱥ ᱜᱟᱭᱱᱟᱦᱟᱨ ᱫᱚ ᱵᱟᱝ ᱠᱟᱱᱟ ᱥᱩᱫᱷᱩ ᱥᱟᱱᱛᱟᱲᱤ ᱥᱤᱱᱮᱢᱟ ᱪᱮᱛᱟᱱ, ᱢᱮᱱᱫᱚ ᱫᱷᱟᱹᱨᱛᱤ ᱨᱮ ᱟᱨᱦᱚᱸ ᱮᱴᱟᱜ ᱮᱴᱟᱜ ᱡᱟᱦᱟᱸ ᱯᱟᱹᱨᱥᱤ ᱛᱮ ᱥᱤᱱᱮᱢᱟ ᱛᱮᱭᱟᱨᱚᱜ ᱠᱟᱱ, ᱚᱱᱟ ᱠᱚ ᱥᱤᱱᱮᱢᱟ ᱥᱟᱶ ᱦᱟᱯᱨᱟᱣ ᱨᱮ ᱰᱚᱜᱚᱨ ᱴᱩᱰᱩ ᱫᱚ ᱥᱚᱨᱮᱥ ᱜᱟᱭᱱᱟᱦᱟᱨ ᱞᱮᱠᱟᱛᱮ ᱥᱤᱨᱯᱟᱹᱭ ᱦᱟᱢᱮᱴ ᱟᱠᱟᱫ ᱛᱟᱵᱚᱱᱟ᱾ ᱢᱮᱱᱠᱷᱟᱱ ᱥᱩᱫᱷᱩ ᱱᱤᱭᱟᱹᱴᱟᱜ ᱥᱤᱱᱮᱢᱟ ᱫᱚ ᱵᱟᱝ, ᱚᱱᱟ ᱞᱟᱦᱟ ᱦᱚᱸ ᱟᱨᱦᱚᱸ ᱠᱤᱪᱷᱩ ᱠᱤᱪᱷᱩ ᱥᱤᱱᱮᱢᱟᱭ ᱠᱚᱨᱟᱣ ᱠᱟᱫᱟ, ᱡᱮᱞᱮᱠᱟ ᱵᱩᱨᱩ ᱠᱚᱪᱟ ᱠᱩᱲᱤ, ᱡᱟᱦᱟᱸ ᱠᱚ ᱥᱤᱱᱮᱢᱟᱭ ᱠᱚᱨᱟᱣ ᱠᱟᱫᱟ, ᱵᱩᱨᱩ ᱠᱚᱪᱟ ᱠᱩᱲᱤ, ᱤᱧᱟᱹᱜ ᱟᱹᱛᱩ ᱫᱤᱥᱚᱢ, ᱠᱩᱞ ᱠᱩᱲᱤ, ᱵᱟᱦᱟᱢᱩᱱᱤ, ᱟᱥᱟ᱾ ᱟᱨ ᱱᱚᱣᱟ ᱟᱥᱟ ᱥᱤᱱᱮᱢᱟ ᱨᱮᱜᱮ ᱱᱩᱭ ᱫᱚ 12 ᱟᱱᱟᱜ ᱫᱟᱫᱟ ᱥᱟᱦᱮᱵᱽ ᱯᱷᱟᱞᱠᱮ ᱯᱷᱤᱞᱢ ᱯᱷᱮᱥᱴᱤᱵᱷᱮᱞ ᱨᱮᱱ ᱥᱚᱨᱮᱥ ᱜᱟᱭᱱᱟᱦᱟᱨ᱾ ᱱᱚᱣᱟ ᱟᱥᱟ ᱥᱤᱱᱮᱢᱟ ᱫᱚ ᱠᱳᱞᱠᱟᱛᱟ ᱨᱮ ᱦᱩᱭᱮᱱ ᱤᱱᱴᱟᱨᱱᱮᱥᱱᱟᱞ ᱯᱷᱤᱞᱢ ᱯᱷᱮᱥᱴᱤᱵᱷᱮᱞ ᱨᱮᱦᱚᱸ ᱥᱮᱞᱮᱫ ᱞᱮᱱᱟ᱾ ᱚᱸᱰᱮ ᱦᱚᱸ ᱱᱚᱣᱟ ᱥᱤᱱᱮᱢᱟ ᱠᱚ ᱩᱫᱩᱜ ᱟᱠᱟᱫᱟ ᱱᱚᱱᱫᱚᱱ ᱨᱮ᱾ ᱛᱚ, ᱱᱚᱜᱼᱚᱭ ᱱᱩᱱᱟᱹᱜ ᱜᱚᱨᱚᱵᱽ ᱟᱱᱟᱜ ᱛᱟᱵᱚᱱ, ᱟᱵᱚ ᱵᱟᱵᱚᱱ ᱵᱟᱲᱟᱭᱟ ᱟᱵᱚᱣᱟᱜ ᱢᱟᱱ ᱫᱤᱥᱚᱢ ᱵᱟ ᱢᱟᱱ ᱵᱟᱨᱦᱟ ᱥᱮ ᱯᱩᱨᱩᱞᱤᱭᱟᱹ ᱨᱮᱭᱟᱜ ᱱᱚᱣᱟ ᱮᱞᱟᱠᱟ ᱨᱮᱱᱟᱜ ᱢᱟᱹᱱ ᱚᱠᱟ ᱡᱟᱭᱜᱟ ᱨᱮᱭ ᱤᱫᱤ ᱥᱮᱴᱮᱨᱮᱫ ᱛᱟᱵᱚᱱᱟ ᱢᱟᱹᱭ ᱰᱚᱜᱚᱨ ᱴᱩᱰᱩ᱾ ᱥᱚᱨᱴ ᱯᱷᱤᱞᱢ ᱦᱚᱸ ᱦᱮᱱᱟᱜ ᱛᱟᱭᱟ, ᱦᱩᱰᱤᱧ ᱯᱷᱤᱞᱢ, ᱡᱟᱦᱟᱸ ᱫᱚ ᱠᱩᱠᱢᱩ ᱢᱤᱫᱴᱟᱝ, ᱟᱨ ᱢᱤᱫᱴᱟᱝ ᱦᱩᱭᱩᱜ ᱠᱟᱱᱟ ᱤᱧ ᱵᱟᱵᱟ ᱫᱚ ᱥᱚᱨᱠᱟᱨ᱾ ᱱᱚᱣᱟ ᱠᱚᱫᱚ ᱡᱚᱛᱚ ᱜᱮ ᱨᱤᱞᱤᱡᱽ ᱟᱠᱟᱱᱟ᱾ ᱟᱨᱦᱚᱸ ᱨᱤᱞᱤᱡᱚᱜ ᱞᱟᱹᱜᱤᱫ ᱛᱮ ᱢᱮᱱᱟᱜ ᱟᱠᱟᱫᱟ ᱦᱟᱸᱜ, ᱢᱟᱱᱮ ᱮᱭ ᱠᱤᱪᱷᱩ ᱫᱤᱱ ᱯᱚᱨᱮ ᱜᱮ ᱦᱟᱸᱜ ᱦᱚᱭᱛᱳ ᱨᱤᱞᱤᱡᱚᱜᱼᱟ, ᱱᱚᱝᱠᱟ ᱛᱟᱺᱜᱤ ᱨᱮ ᱢᱮᱱᱟᱜ ᱟᱠᱟᱫᱟ, ᱡᱮᱞᱮᱠᱟ ᱫᱩᱞᱟᱹᱲᱤ᱾ ᱟᱨᱦᱚᱸ ᱠᱟᱹᱢᱤ ᱪᱟᱞᱟᱜ ᱠᱟᱱᱟ, ᱚᱱᱟ ᱫᱚ ᱟᱹᱣᱨᱤ ᱜᱚᱴᱟ ᱩᱛᱟᱹᱨᱚᱜᱼᱟ ᱦᱟᱸᱜ, ᱪᱮᱫ ᱦᱩᱭᱩᱜ ᱠᱟᱱᱟ ᱧᱩᱛᱩᱢ ᱦᱚᱸ, ᱛᱚᱵᱮ ᱠᱟᱹᱢᱤ ᱫᱚ ᱪᱟᱞᱟᱜ ᱠᱟᱱᱟ᱾ ᱱᱚᱜᱼᱚᱭ ᱱᱚᱝᱠᱟᱱ ᱠᱟᱹᱢᱤ ᱨᱮ ᱦᱮᱱᱟᱭᱟ᱾ ᱩᱱᱤ ᱥᱩᱨ ᱨᱮ ᱡᱩᱫᱤ ᱟᱵᱚ ᱦᱚᱸᱵᱚᱱ ᱛᱟᱦᱮᱱᱟ, ᱫᱤᱞ ᱫᱟᱲᱮ ᱵᱷᱚᱨᱥᱟ ᱵᱚᱱ ᱪᱟᱞᱟᱭᱟ, ᱦᱟᱯᱮᱱ ᱫᱤᱱ ᱟᱭᱟᱜ ᱫᱚ ᱪᱮᱫᱟᱜ, ᱡᱟᱹᱱᱤᱡ ᱠᱷᱟᱱ ᱟᱵᱚᱣᱟᱜ ᱢᱟᱹᱱ ᱢᱟᱹᱦᱤᱢᱟ ᱦᱚᱸ ᱚᱠᱟ ᱴᱷᱟᱶ ᱨᱮ ᱤᱫᱤ ᱥᱮᱴᱮᱨᱟ, ᱚᱱᱟ ᱫᱚ ᱞᱟᱣᱲᱤᱭᱟ ᱜᱮᱭ ᱞᱟᱹᱭ ᱫᱟᱲᱮᱭᱟᱛᱟᱵᱚᱱᱟ᱾ ᱠᱷᱟᱴᱚ ᱢᱟᱪᱷᱟᱛᱮ ᱱᱩᱭᱟᱜ ᱩᱯᱨᱩᱢ ᱱᱚᱜᱼᱚᱭ ᱛᱟᱵᱚᱱ᱾ ᱱᱤᱛᱚᱜ ᱫᱚ ᱟᱵᱚ ᱥᱟᱨᱦᱟᱣ ᱞᱮᱠᱟᱛᱮ ᱡᱟᱜᱮ ᱟᱱᱴᱟᱣ ᱨᱮ ᱢᱮᱱᱟᱜ ᱛᱟᱵᱚᱱ, ᱚᱱᱟ ᱵᱚᱱ ᱪᱟᱞᱟᱭᱟ᱾ ᱟᱵᱚᱣᱟᱜ ᱵᱟᱦᱟ ᱴᱩᱥᱟᱹ, ᱟᱵᱚ ᱵᱟᱦᱟᱛᱮ ᱮ, ᱪᱩᱢᱠᱤ, come on. ᱦᱮᱸ? ᱱᱚᱣᱟ ᱫᱚ᱾ ᱟᱢ ᱫᱚ ᱢᱟᱭᱤᱠ ᱠᱟᱹᱴᱤᱡ ᱛᱟᱦᱮᱱ ᱢᱮ᱾ ᱦᱮᱸ, ᱢᱟᱭᱤᱠ ᱠᱟᱹᱴᱤᱡ ᱛᱟᱦᱮᱱ ᱢᱮ᱾ ᱟᱢ ᱫᱚ ᱚᱱᱟᱴᱟᱜ ᱤᱭᱟᱹ ᱠᱟᱛᱮ ᱦᱟᱸᱜ ᱱᱚᱰᱮ ᱟᱢ ᱫᱚ ᱵᱟᱠᱚ ᱮᱢᱟᱧᱟ᱾ ᱚᱱᱟ ᱦᱟᱸᱜ ᱱᱚᱰᱮ ᱱᱩᱭᱟᱜ ᱛᱤᱨᱮ ᱪᱟᱞ ᱢᱮ, ᱦᱟᱱᱮ ᱤᱭᱟᱹ ᱫᱟᱫᱩᱣᱟᱜ ᱦᱟᱸᱜ᱾ ᱛᱮᱦᱮᱧ ᱨᱮᱱ ᱢᱟᱨᱟᱝ ᱯᱮᱲᱟ, ᱟᱵᱚᱨᱮᱱ ᱯᱩᱨᱩᱫᱷᱩᱞ ᱚᱱᱚᱞᱤᱭᱟᱹ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱᱤᱧ ᱱᱮᱦᱚᱨᱟᱭ ᱠᱟᱱᱟ, ᱵᱟᱦᱟ ᱴᱩᱥᱟᱹᱛᱮ ᱛᱮᱦᱮᱧ ᱟᱵᱚᱣᱟᱜ ᱫᱤᱞ ᱫᱟᱲᱮ ᱵᱷᱚᱨᱥᱟ ᱨᱮᱭᱟᱜ ᱢᱤᱫ ᱦᱟᱹᱴᱤᱧ ᱪᱟᱞᱟᱭᱟᱭ ᱥᱮᱨᱮᱧ ᱨᱩᱥᱤᱠᱟ ᱢᱟᱹᱭ ᱰᱚᱜᱚᱨ ᱴᱩᱰᱩ᱾ ᱟᱞᱮᱭᱟᱜ ᱡᱟᱜᱮ ᱟᱱᱴᱟᱣ ᱠᱩᱞᱤᱭᱟᱹᱣ, ᱟᱞᱮᱭᱟᱜ ᱢᱚᱱᱮ ᱯᱮᱨᱮᱡ ᱫᱤᱞ ᱵᱷᱚᱨᱥᱟ ᱟᱢ ᱥᱟᱶᱛᱮ ᱢᱮᱱᱟᱜᱼᱟ᱾ ᱟᱢ ᱞᱟᱦᱟ ᱪᱟᱞᱟᱜ ᱛᱟᱵᱚᱱ ᱢᱮ᱾ ᱢᱟᱨᱟᱝ ᱯᱮᱲᱟ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱᱮ ᱪᱟᱞᱟᱭ ᱠᱟᱱᱟ ᱟᱵᱚ ᱡᱚᱛᱚ ᱠᱚᱣᱟᱜ ᱫᱤᱞ ᱫᱟᱲᱮ ᱵᱷᱚᱨᱥᱟ, ᱢᱚᱱᱮ ᱨᱮᱱᱟᱜ ᱫᱩᱞᱟᱹᱲ, ᱢᱟᱹᱱ ᱜᱩᱱ ᱢᱟᱱᱟᱣ ᱥᱟᱱᱟᱢᱟᱜ ᱢᱤᱫᱴᱟᱝ ᱵᱟᱦᱟ ᱴᱩᱥᱟᱹ ᱛᱟᱞᱟᱛᱮ᱾ ᱱᱤᱭᱟᱹ ᱛᱟᱭᱚᱢᱤᱧ ᱱᱮᱦᱚᱨᱟᱭᱟ ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱵᱟᱦᱟ ᱴᱩᱥᱟᱹ ᱥᱟᱶ ᱟᱵᱚ ᱡᱚᱛᱚ ᱦᱚᱲ ᱠᱚᱣᱟᱜ ᱫᱤᱞ ᱫᱷᱟᱨᱮ ᱵᱚᱨᱥᱟ, ᱫᱩᱞᱟᱹᱲ, ᱢᱟᱱᱚᱛ, ᱡᱚᱦᱟᱨ ᱱᱚᱣᱟ ᱨᱮ ᱢᱮᱥᱟ ᱢᱮᱱᱟᱜᱼᱟ᱾ ᱱᱚᱣᱟᱭ ᱪᱟᱞᱟᱭ ᱠᱟᱱᱟ ᱟᱵᱚᱨᱮᱱ ᱥᱮᱨᱮᱧ ᱨᱩᱥᱤᱠᱟ ᱢᱟᱹᱭ ᱰᱚᱜᱚᱨ ᱴᱩᱰᱩ᱾ ᱱᱤᱭᱟᱹ ᱛᱟᱭᱚᱢᱤᱧ ᱱᱮᱦᱚᱨᱟᱭᱟ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ, ᱱᱚᱣᱟ ᱞᱤᱴᱟᱨᱟᱨᱤ ᱯᱷᱳᱨᱟᱢ ᱨᱮᱱ ᱦᱚᱸ ᱥᱚᱵᱷᱟ ᱜᱚᱢᱠᱮ, ᱛᱮᱦᱮᱧ ᱱᱚᱣᱟ ᱟᱠᱷᱲᱟ ᱨᱮᱱ ᱦᱚᱸ ᱥᱚᱵᱷᱟ ᱜᱚᱢᱠᱮ, ᱡᱚᱛᱚ ᱦᱚᱲ ᱨᱮᱱ ᱟᱯᱚᱱ ᱨᱮᱱ ᱟᱹᱰᱤ ᱥᱩᱨ ᱥᱟᱹᱜᱟᱹᱭ ᱦᱚᱲ᱾ ᱥᱩᱫᱷᱩ ᱵᱟᱦᱟ ᱴᱩᱥᱟᱹ ᱫᱚ ᱵᱟᱝ, ᱱᱚᱣᱟ ᱵᱟᱦᱟ ᱴᱩᱥᱟᱹ ᱨᱮ ᱢᱮᱱᱟᱜ ᱟᱠᱟᱫᱟ ᱟᱵᱚ ᱠᱚᱣᱟᱜ ᱥᱩᱨ ᱨᱮ ᱛᱟᱦᱮᱱ ᱨᱮᱱᱟᱜ ᱮᱠᱨᱟᱲ᱾ ᱟᱞᱮ ᱢᱮᱱᱟᱜ ᱞᱮᱭᱟ, ᱢᱟᱹᱭ, ᱟᱢ ᱫᱚ ᱞᱟᱦᱟ ᱪᱟᱞᱟᱜ ᱢᱮ᱾ ᱱᱤᱛᱚᱜ ᱤᱧ ᱱᱮᱦᱚᱨᱟᱭ ᱠᱟᱱᱟ ᱵᱟᱱᱫᱚᱣᱟᱱ ᱨᱮᱱ ᱢᱟᱹᱡᱷᱤ ᱵᱟᱵᱟ ᱢᱟᱱᱚᱛᱟᱱ ᱡᱚᱜᱮᱱᱫᱨᱚᱱᱟᱛᱷ ᱴᱩᱰᱩ᱾ ᱱᱚᱣᱟ ᱵᱟᱱᱫᱚᱣᱟᱱ ᱨᱮᱱ ᱢᱟᱹᱡᱷᱤ ᱵᱟᱵᱟ ᱢᱟᱱᱚᱛᱟᱱ ᱡᱚᱜᱮᱱᱫᱨᱚᱱᱟᱛᱷ ᱴᱩᱰᱩ ᱪᱟᱞᱟᱭ ᱠᱟᱱᱟᱭ ᱵᱟᱦᱟ ᱴᱩᱥᱟᱹ ᱛᱟᱞᱟᱛᱮ ᱟᱵᱚᱣᱟᱜ ᱫᱩᱞᱟᱹᱲ, ᱛᱷᱩᱢ, ᱜᱩᱱ ᱢᱟᱱᱟᱣ, ᱥᱟᱨᱦᱟᱣ ᱥᱟᱱᱟᱢᱟᱜ᱾ ᱱᱚᱣᱟ ᱥᱟᱶᱛᱮ ᱟᱨᱦᱚᱸ ᱢᱮᱱᱟᱜ ᱟᱠᱟᱫᱟ, ᱚᱱᱟ ᱠᱷᱟᱛᱟ ᱵᱷᱤᱛᱤᱨ ᱨᱮ ᱢᱤᱫᱴᱟᱝ ᱢᱩᱱ ᱥᱟᱠᱟᱢ ᱢᱮᱱᱟᱜ ᱟᱠᱟᱫᱟ, ᱚᱴᱟᱝ ᱢᱮᱥᱮ ᱦᱟᱸᱜ, ᱤᱧᱟᱹᱜ ᱠᱷᱟᱛᱟ ᱨᱮ ᱦᱟᱱᱮ ᱚᱸᱰᱮ, ᱦᱟᱱᱮ ᱠᱷᱟᱛᱟ᱾ ᱦᱟᱱᱟᱴᱟᱜ, ᱚᱱᱟ᱾ ᱢᱮᱱᱟᱜ ᱛᱚ? ᱛᱮᱦᱮᱧ ᱥᱟᱨᱦᱟᱣ ᱛᱟᱞᱟᱛᱮ ᱟᱵᱚ ᱵᱚᱱ ᱪᱟᱞᱟᱭᱟ ᱢᱟᱹᱱ ᱥᱟᱠᱟᱢ᱾ ᱚᱱᱟ ᱢᱟᱹᱱ ᱥᱟᱠᱟᱢ ᱨᱮ ᱚᱠᱟ ᱚᱞ ᱢᱮᱱᱟᱜ ᱟᱠᱟᱫᱟ, ᱚᱱᱟ ᱤᱧ ᱱᱚᱰᱮᱧ ᱯᱟᱲᱦᱟᱣ ᱟᱸᱡᱚᱢᱮᱫ ᱛᱟᱵᱚᱱᱟ᱾ ᱯᱟᱲᱦᱟᱣ ᱞᱮᱜᱤᱧ᱾ 12 ᱟᱱᱟᱜ ᱫᱟᱫᱟ ᱥᱟᱦᱮᱵᱽ ᱯᱷᱟᱞᱠᱮ ᱯᱷᱤᱞᱢ ᱯᱷᱮᱥᱴᱤᱵᱷᱮᱞ ᱨᱮ ᱥᱚᱨᱮᱥ ᱜᱟᱭᱱᱟᱦᱟᱨᱟᱜ ᱥᱤᱨᱳᱯᱟ ᱧᱟᱢ ᱠᱷᱟᱹᱛᱤᱨ ᱯᱩᱨᱩᱞᱤᱭᱟᱹ ᱥᱟᱱᱛᱟᱞᱤ ᱞᱤᱴᱟᱨᱟᱨᱤ ᱯᱷᱳᱨᱟᱢᱟᱜ ᱜᱩᱱ ᱢᱟᱱᱟᱣ ᱥᱟᱨᱦᱟᱣ ᱢᱟᱹᱭ ᱰᱚᱜᱚᱨ ᱴᱩᱰᱩ᱾ ᱟᱢ ᱫᱚ ᱵᱩᱨᱩ ᱠᱚᱪᱟ ᱠᱩᱲᱤ, ᱢᱟᱱ ᱫᱤᱥᱚᱢ ᱨᱮᱱ ᱥᱟᱫᱷᱮᱨ ᱫᱩᱞᱟᱹᱲᱤ, ᱵᱤᱨ ᱫᱤᱥᱚᱢ ᱨᱮ ᱟᱢ ᱜᱮ ᱠᱩᱞ ᱠᱩᱲᱤ ᱵᱟᱦᱟᱢᱩᱱᱤ, ᱤᱧᱟᱹᱜ ᱟᱹᱛᱩ ᱫᱤᱥᱚᱢ ᱜᱳᱯᱟᱞᱯᱩᱨ ᱨᱮᱱ ᱵᱟᱦᱟ ᱢᱟᱹᱞᱤ᱾ ᱟᱢᱟᱜ ᱠᱩᱠᱢᱩ ᱨᱮᱭᱟᱜ ᱜᱟᱞᱟᱝ ᱥᱩᱛᱟᱹᱢ, ᱡᱤᱭᱚᱱ ᱨᱮᱭᱟᱜ ᱟᱥᱟ ᱥᱮᱯᱮᱧ ᱠᱟᱛᱮᱫ ᱯᱚᱨᱫᱮᱥᱤ ᱯᱮᱲᱟ ᱞᱮᱠᱟ ᱫᱤᱥᱚᱢ ᱠᱷᱚᱱ ᱫᱤᱥᱚᱢᱮᱢ ᱥᱟᱸᱜᱷᱟᱨ᱾ ᱨᱩᱥᱤᱠᱟ ᱢᱚᱱᱮ ᱡᱤᱣᱤᱢ ᱜᱟᱭᱜᱚᱢ, ᱵᱩᱠᱲᱩ ᱫᱟᱨᱟᱭᱟᱢ ᱨᱤᱡ ᱨᱚᱝ, ᱠᱟᱹᱢᱤ ᱞᱟᱸᱜᱟ ᱡᱷᱤᱠ ᱡᱷᱚᱞ ᱞᱟᱸᱜᱟ ᱯᱷᱟᱨᱱᱟᱣ, ᱟᱧᱪᱟᱨ ᱮᱣᱮᱨ ᱞᱮᱠᱟ ᱟᱢᱟᱜ ᱨᱟᱹᱲ᱾ ᱜᱩᱲᱢᱟᱹ, ᱨᱟᱭᱠᱟ, ᱟᱡᱚᱫᱤᱭᱟᱹ, ᱯᱟᱧᱪᱮᱛ ᱨᱮ ᱛᱟᱯᱟᱠᱤᱡ ᱠᱟᱛᱮᱫ ᱛᱟᱨᱠᱚᱭᱮᱱᱟ 12 ᱟᱱᱟᱜ ᱫᱟᱫᱟ ᱥᱟᱦᱮᱵᱽ ᱯᱷᱟᱞᱠᱮ ᱯᱷᱤᱞᱢ ᱯᱷᱮᱥᱴᱤᱵᱷᱮᱞ ᱨᱮ᱾ ᱢᱟᱹᱱᱢᱤ ᱢᱚᱱᱮᱭ ᱢᱩᱦᱱᱤ ᱠᱮᱫᱟ᱾ ᱵᱟᱪᱷᱟᱣᱮᱱᱟᱢ ᱥᱚᱨᱮᱥ ᱜᱟᱭᱱᱟᱦᱟᱨ᱾ ᱫᱷᱟᱹᱨᱛᱤ ᱫᱩᱱᱤᱭᱟᱹ ᱨᱮ ᱦᱤᱯᱤᱲ ᱠᱮᱫᱟᱢ ᱥᱟᱱᱛᱟᱲᱟᱜ ᱡᱤᱛᱠᱟᱹᱨ ᱪᱤᱨ᱾ ᱥᱮᱯᱮᱧ ᱨᱟᱠᱟᱵ ᱠᱮᱫᱟᱢ ᱫᱤᱥᱚᱢ ᱛᱟᱞᱟ ᱢᱟᱱ ᱫᱤᱥᱚᱢ ᱨᱮᱭᱟᱜ ᱢᱟᱹᱱ ᱢᱟᱦᱤᱢᱟ᱾ ᱚᱱᱟ ᱛᱮᱞᱮ ᱥᱟᱡᱟᱣ ᱟᱢ ᱧᱩᱛᱩᱢ, ᱥᱟᱹᱜᱩᱱ ᱥᱩᱯᱟᱹᱲᱤ ᱱᱚᱜᱼᱚᱭ ᱛᱮᱦᱮᱧ᱾ ᱟᱞᱚᱢ ᱵᱟᱹᱜᱤᱭᱟᱱᱟ ᱞᱮᱠᱪᱟᱨ ᱥᱮᱨᱮᱧ, ᱡᱟᱹᱛᱤ ᱨᱮᱭᱟᱜ ᱡᱟᱦᱟᱸ ᱢᱟᱹᱱᱮ ᱥᱮᱯᱮᱧ, ᱞᱟᱦᱟ ᱪᱟᱞᱟᱜ ᱢᱮ ᱟᱨᱦᱚᱸ ᱞᱟᱦᱟ, ᱯᱷᱟᱭᱞᱟ ᱛᱟᱦᱮᱱ ᱢᱟ ᱵᱟᱲᱮ ᱦᱚᱨ ᱫᱚ ᱟᱢᱟᱜ᱾ ᱥᱟᱹᱜᱩᱱ ᱫᱤᱱ ᱨᱮ ᱱᱮ ᱫᱩᱞᱟᱹᱲ ᱯᱮᱨᱮᱡ ᱛᱷᱩᱢ, ᱥᱟᱨᱥᱟᱣ ᱜᱮᱭᱟᱭ ᱱᱟᱦᱟᱜ ᱫᱤᱞ ᱫᱟᱲᱮ ᱥᱩᱢ᱾ ᱴᱷᱟᱶ ᱵᱟᱱᱫᱣᱟᱱ ᱯᱩᱨᱩᱞᱤᱭᱟᱹ, ᱢᱟᱦᱟ 29 ᱢᱮ 2022᱾ ᱟᱞᱮ ᱫᱚ ᱯᱩᱨᱩᱞᱤᱭᱟᱹ ᱥᱟᱱᱛᱟᱞᱤ ᱞᱤᱴᱟᱨᱟᱨᱤ ᱯᱷᱳᱨᱟᱢ ᱨᱮᱱ ᱨᱟᱹᱥᱤᱭᱟᱹ ᱠᱚ᱾ ᱱᱚᱣᱟ ᱢᱟᱹᱱ ᱥᱟᱠᱟᱢᱮ ᱪᱟᱞᱟᱭ ᱠᱟᱱᱟ ᱛᱮᱦᱮᱧ ᱨᱮᱱ ᱢᱟᱨᱟᱝ ᱯᱮᱲᱟ ᱯᱩᱨᱩᱫᱷᱩᱞ ᱚᱱᱚᱞᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ᱾ ᱱᱚᱣᱟ ᱥᱟᱶᱛᱮ ᱩᱛᱛᱚᱨᱤᱭᱚ ᱢᱮᱱᱟᱜ ᱟᱠᱟᱫᱟ, ᱩᱛᱛᱚᱨᱤᱭᱚᱭ ᱪᱟᱞᱟᱭ ᱛᱟᱵᱚᱱᱟ ᱚᱱᱚᱬᱦᱤᱭᱟᱹ ᱥᱤᱛᱮᱱ ᱢᱟᱱᱰᱤ᱾ ᱚᱱᱚᱬᱦᱤᱭᱟᱹ ᱥᱤᱛᱮᱱ ᱢᱟᱱᱰᱤ᱾ ᱩᱛᱛᱚᱨᱤᱭᱚᱭ ᱪᱟᱞᱟᱭ ᱠᱟᱱ ᱛᱟᱵᱚᱱᱟ ᱟᱵᱚᱨᱮᱱ ᱛᱮᱦᱮᱧ ᱨᱮᱱ ᱢᱟᱹᱱᱟᱱ ᱯᱮᱲᱟ ᱚᱱᱚᱬᱦᱤᱭᱟᱹ ᱥᱤᱛᱮᱱ ᱢᱟᱱᱰᱤ᱾ ᱰᱚᱜᱚᱨ ᱢᱟᱹᱭ ᱩᱛᱛᱚᱨᱤᱭᱚᱭ ᱪᱟᱞᱟᱭ ᱠᱟᱱᱟ ᱚᱱᱚᱬᱦᱤᱭᱟᱹ ᱥᱤᱛᱮᱱ ᱢᱟᱱᱰᱤ᱾ ᱚᱱᱟ ᱥᱟᱶᱛᱮ ᱱᱟᱥᱮ ᱥᱟᱸᱫᱮᱥ, ᱥᱤᱵᱤᱞ ᱥᱟᱸᱫᱮᱥ, ᱚᱱᱟ ᱫᱚ ᱤᱧ ᱜᱤᱧ ᱪᱟᱞᱟᱭ ᱠᱟᱱᱟ᱾ ᱪᱤᱱᱤ ᱞᱟᱹᱰᱩ ᱞᱮᱠᱟ ᱦᱮᱲᱮᱢ, ᱦᱮᱲᱮᱢ ᱛᱚ? ᱚᱠᱚᱭ ᱵᱟᱲᱟᱭ? ᱱᱤᱛᱚᱜ ᱫᱚ ᱫᱚᱥᱟᱨ ᱟᱠᱷᱲᱟ ᱥᱮᱱ ᱵᱚᱱ ᱦᱤᱡᱩᱜᱼᱟ᱾ ᱟᱪᱪᱷᱟ, ᱱᱚᱣᱟ ᱥᱟᱶᱛᱮ ᱢᱟᱱᱚᱛᱟᱱ ᱚᱱᱚᱞᱤᱭᱟᱹ ᱢᱚᱦᱟᱫᱮᱵ ᱦᱟᱸᱥᱫᱟᱜ ᱟᱵᱚ ᱯᱩᱨᱩᱞᱤᱭᱟᱹ ᱫᱤᱥᱚᱢ ᱨᱮᱱᱟᱜ ᱱᱟᱜᱟᱢ ᱥᱟᱵ ᱠᱟᱛᱮᱫ, ᱱᱟᱜᱟᱢ ᱡᱟᱦᱟᱸ ᱵᱳᱭᱮ ᱥᱮᱯᱮᱧ ᱨᱟᱠᱟᱵ ᱟᱠᱟᱫ ᱯᱟᱧᱪᱮᱛ ᱵᱩᱨᱩ ᱧᱟᱞᱟᱜ ᱧᱟᱞᱟᱜ, ᱱᱚᱣᱟ ᱵᱳᱭ ᱩᱱᱤᱭᱟᱜ ᱛᱤᱨᱮᱭ ᱪᱟᱞᱟᱜᱼᱟ᱾ ᱱᱚᱣᱟ ᱵᱳᱭ ᱨᱮ ᱩᱠᱩ ᱢᱮᱱᱟᱜ ᱟᱠᱟᱫᱟ ᱟᱵᱚ ᱯᱩᱨᱩᱞᱤᱭᱟᱹ ᱨᱮᱱᱟᱜ ᱦᱩᱱᱟᱹᱨ ᱱᱟᱜᱟᱢ᱾ ᱥᱩᱫᱷᱩ ᱯᱟᱧᱪᱮᱛ ᱵᱩᱨᱩ ᱫᱚ ᱵᱟᱝ, ᱪᱟᱠᱚᱞᱛᱟᱹᱲᱤ ᱠᱷᱚᱱ ᱮᱦᱚᱵ ᱠᱟᱛᱮᱫ ᱟᱡᱚᱫᱤᱭᱟᱹ ᱵᱩᱨᱩ ᱛᱟᱢᱟᱢ ᱯᱩᱨᱩᱞᱤᱭᱟᱹ ᱨᱮᱱᱟᱜ ᱱᱟᱜᱟᱢ ᱨᱮᱱᱟᱜ ᱰᱷᱮᱨ ᱛᱮᱫ ᱜᱮ ᱱᱚᱰᱮ ᱵᱚᱱ ᱯᱟᱸᱡᱟ ᱧᱟᱢ ᱫᱟᱲᱮᱭᱟᱜᱼᱟ ᱦᱚᱲ ᱦᱚᱯᱚᱱᱟᱜ᱾ ᱱᱚᱣᱟ ᱥᱟᱶᱛᱮ ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱟᱵᱚᱨᱮᱱ ᱨᱩᱥᱤᱠᱟ ᱢᱟᱹᱭ ᱰᱚᱜᱚᱨ ᱴᱩᱰᱩᱣᱟᱜ ᱛᱤᱨᱮᱭ ᱪᱟᱞ ᱮᱫᱟ ᱟᱭᱟᱜ ᱜᱮ ᱥᱟᱯᱲᱟᱣ ᱥᱟᱶᱛᱟᱞᱤ ᱵᱷᱟᱥᱟ ᱟᱱᱫᱳᱞᱚᱱᱮᱨ ᱤᱛᱤᱦᱟᱥ ᱥᱟᱶᱛᱮ ᱱᱤᱭᱟᱹ ᱵᱟᱨᱟᱜ ᱥᱤᱞᱤ ᱯᱟᱛᱷᱟᱢ᱾ ᱱᱤᱭᱟᱹ ᱛᱟᱭᱚᱢ ᱟᱨᱦᱚᱸ ᱢᱮᱱᱟᱜ ᱟᱠᱟᱫᱟ ᱠᱩᱸᱭᱰᱤ ᱢᱤᱨᱩ, ᱚᱱᱚᱞᱤᱭᱟᱹ ᱥᱩᱪᱟᱸᱫᱽ ᱦᱟᱸᱥᱫᱟ᱾ ᱛᱮᱦᱮᱧ ᱱᱚᱰᱮ ᱵᱚᱱ ᱧᱟᱢ ᱠᱟᱫᱮᱭᱟ ᱚᱱᱚᱞᱤᱭᱟᱹ ᱥᱩᱪᱟᱸᱫᱽ ᱦᱟᱸᱥᱫᱟ ᱜᱮ᱾ ᱟᱵᱚ ᱢᱟᱱ ᱫᱤᱥᱚᱢ ᱨᱮᱱ, ᱢᱟᱱ ᱵᱟᱨᱦᱟ ᱫᱚ ᱟᱞᱚᱵᱚᱱ ᱡᱩᱫᱟᱹᱜ ᱢᱟ, ᱢᱤᱫ ᱜᱮᱭᱟᱵᱚᱱ ᱟᱵᱚ ᱫᱚ, ᱦᱮᱸ᱾ ᱟᱨ ᱵᱟᱠᱷᱟᱡ ᱯᱮ ᱢᱚᱱᱮᱭᱟ ᱵᱟᱨᱦᱟ ᱫᱚ ᱦᱟᱸᱜ ᱵᱟᱝ ᱧᱩᱢᱩᱜᱚᱜ ᱠᱟᱱᱟ, ᱚᱱᱟ ᱫᱚ ᱢᱤᱫ ᱜᱮ ᱛᱟᱵᱚᱱᱟ᱾ ᱟᱵᱚ ᱫᱚ ᱢᱟᱱ ᱟᱨ ᱵᱟᱨᱦᱟ ᱫᱚᱵᱚᱱ ᱢᱤᱫ ᱜᱮᱭᱟ᱾ ᱠᱩᱸᱭᱰᱤ ᱢᱤᱨᱩ, ᱚᱱᱚᱞᱤᱭᱟᱹ ᱥᱩᱪᱟᱸᱫᱽ ᱦᱟᱸᱥᱫᱟ ᱟᱭᱟᱜ ᱛᱤ ᱛᱮᱜᱮ ᱟᱵᱚᱨᱮᱱ ᱨᱩᱥᱤᱠᱟ ᱢᱟᱹᱭ ᱰᱚᱜᱚᱨ ᱴᱩᱰᱩᱭ ᱪᱟᱞᱟᱭ ᱠᱟᱱᱟ᱾ ᱫᱤᱥᱚᱢ ᱨᱮᱭᱟᱜ ᱦᱟᱱᱟ ᱴᱚᱴᱷᱟ ᱱᱚᱣᱟ ᱴᱚᱴᱷᱟ ᱫᱟᱬᱟ ᱵᱟᱲᱟ ᱨᱮ ᱱᱤᱛ ᱦᱚᱸ ᱚᱠᱟ ᱜᱷᱟᱹᱲᱤᱡ ᱪᱚᱝ ᱱᱮ ᱦᱚᱲᱟᱜ ᱞᱩᱛᱩᱨ ᱨᱮ ᱛᱟᱠᱮᱨ ᱟᱸᱡᱚᱢ ᱜᱚᱫᱚᱜ ᱜᱮᱭᱟ, ᱯᱩᱨᱩᱞᱤᱭᱟᱹ ᱫᱚ ᱠᱟᱛᱷᱟᱡ ᱥᱟᱱᱛᱟᱲᱤ ᱥᱟᱶᱦᱮᱫ ᱨᱮᱱᱟᱜ ᱯᱤᱴᱷᱚᱥᱛᱷᱟᱱ ᱠᱚ ᱞᱟᱹᱭ ᱵᱟᱲᱟᱭᱟ, ᱱᱚᱝᱠᱟ ᱦᱚᱸ ᱞᱩᱛᱩᱨ ᱨᱮ ᱛᱟᱨᱠᱚ ᱟᱠᱟᱱᱟ᱾ ᱚᱱᱠᱟ ᱜᱮ ᱱᱚᱝᱠᱟ ᱦᱚᱸ ᱞᱩᱛᱩᱨ ᱨᱮ ᱛᱟᱨᱠᱚ ᱟᱠᱟᱱᱟ, ᱯᱩᱨᱩᱞᱤᱭᱟᱹ ᱜᱮ ᱵᱟᱝᱢᱟ ᱥᱟᱱᱛᱟᱲᱤ ᱥᱚᱝᱥᱠᱨᱤᱛᱤ ᱥᱮ ᱞᱮᱠᱪᱟᱨ ᱥᱮ ᱮᱱᱮᱡ ᱥᱮᱨᱮᱧ ᱨᱮᱱᱟᱜ ᱦᱚᱸ ᱯᱤᱴᱷᱚᱥᱛᱷᱟᱱ ᱠᱟᱱᱟ᱾ ᱢᱟᱱᱮ ᱮᱴᱟᱜ ᱨᱮ ᱛᱤᱱᱟᱹᱜ ᱵᱟᱝ ᱵᱚᱰᱮ ᱫᱟᱜ ᱛᱮ ᱵᱚᱰᱮ ᱞᱟᱠᱪᱟᱨ ᱥᱚᱲᱚ ᱵᱚᱞᱚᱜ ᱠᱟᱱᱟ, ᱢᱮᱱ ᱫᱟᱠᱚ ᱯᱩᱨᱩᱞᱤᱭᱟᱹ ᱫᱚ ᱱᱤᱛ ᱦᱚᱸ ᱟᱹᱰᱤ ᱛᱮᱫ ᱜᱮ ᱨᱤᱞᱟᱹᱢᱟᱞᱟ ᱴᱷᱟᱢ ᱴᱷᱟᱢ ᱱᱚᱰᱮᱱᱟᱜ ᱞᱟᱹᱭ ᱞᱟᱠᱪᱟᱨ ᱮᱱᱮᱡ ᱥᱮᱨᱮᱧ ᱢᱮᱱᱟᱜᱼᱟ ᱠᱟᱛᱷᱟᱡ, ᱱᱚᱝᱠᱟ ᱵᱟᱨᱦᱮ ᱚᱨᱦᱮ ᱞᱩᱛᱩᱨ ᱨᱮ ᱵᱟᱡᱟᱜ ᱜᱮᱭᱟ᱾ ᱚᱠᱚᱭ ᱵᱟᱲᱟᱭ, ᱡᱟᱦᱟᱸᱭ ᱫᱤᱥᱚᱢ ᱠᱚ ᱥᱟᱸᱜᱷᱟᱨᱮᱫ ᱛᱟᱵᱚᱱᱟ, ᱩᱱᱠᱩ ᱠᱚ ᱵᱩᱡᱟ᱾ ᱢᱮᱱᱠᱷᱟᱱ ᱟᱸᱡᱚᱢᱚᱜᱼᱟ ᱡᱮ ᱮᱴᱟᱜ ᱨᱮᱫᱚ ᱵᱟᱝᱢᱟ ᱟᱹᱰᱤ ᱜᱟᱱ ᱜᱮ ᱵᱚᱰᱮ ᱞᱟᱠᱪᱟᱨ ᱦᱮᱡ ᱜᱚᱫ ᱟᱠᱟᱱᱟ, ᱟᱨ ᱯᱩᱨᱩᱞᱤᱭᱟᱹ ᱜᱮ ᱵᱟᱝᱢᱟ ᱚᱱᱟ ᱵᱚᱰᱮ ᱞᱟᱠᱪᱟᱨ ᱫᱚ ᱩᱱᱟᱹᱜ ᱴᱟ ᱵᱟᱭ ᱦᱩᱛᱩᱢ ᱟᱠᱟᱱᱟ ᱱᱤᱛ ᱦᱚᱸ᱾ ᱟᱫᱚ ᱱᱚᱜᱼᱚ ᱱᱚᱝᱠᱟᱱ ᱜᱚᱨᱚᱵᱽ ᱨᱮᱱᱟᱜ ᱱᱟᱜᱟᱢ ᱦᱚᱸ ᱦᱮᱱᱟᱜ ᱛᱟᱵᱚᱱᱟ, ᱟᱨ ᱚᱱᱟ ᱠᱚ ᱱᱟᱜᱟᱢ ᱱᱩᱠᱩ ᱠᱚᱜᱮ ᱟᱵᱚᱨᱮᱱ ᱨᱩᱥᱤᱠᱟ ᱠᱚᱠᱚ ᱞᱟᱦᱟ ᱤᱫᱤᱭᱮᱫ ᱛᱟᱵᱚᱱᱟ᱾ ᱟᱵᱚ ᱵᱚᱱ ᱡᱟ ᱩᱰᱟᱹᱝ ᱜᱮᱵᱚᱱ ᱫᱟᱲᱮᱭᱟᱜ ᱠᱟᱱ, ᱩᱱᱠᱩ ᱥᱩᱨ ᱨᱮᱵᱚᱱ ᱛᱟᱦᱮᱱ ᱠᱟᱱᱟ᱾ ᱟᱵᱚᱣᱟᱜ ᱥᱟᱨᱦᱟᱣ ᱛᱮᱦᱮᱧ ᱵᱚᱱ ᱪᱟᱞ ᱟᱫᱮᱭᱟ ᱢᱟᱹᱭ ᱨᱩᱥᱤᱠᱟ ᱰᱚᱜᱚᱨ ᱴᱩᱰᱩ, ᱚᱠᱟ ᱞᱮᱠᱟ ᱟᱭᱟᱜ ᱟᱹᱱᱟᱹᱭᱠᱟᱹᱣ, ᱱᱮᱦᱚᱨᱟᱭᱟᱹᱧ ᱵᱟᱨ ᱠᱟᱛᱷᱟ ᱥᱚᱫᱚᱨ ᱞᱟᱹᱜᱤᱫ᱾ ᱪᱮᱫ ᱤᱧ ᱞᱟᱹᱭᱟ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱯᱳᱭᱞᱳ ᱛᱮ ᱱᱚᱰᱮ ᱢᱟᱨᱟᱝ ᱜᱚᱢᱠᱮ, ᱱᱚᱰᱮ ᱢᱟᱨᱟᱝᱵᱟ ᱢᱮᱱᱟᱜ ᱟᱠᱟᱫᱮᱭᱟ, ᱟᱨ ᱥᱟᱶᱛᱮ ᱥᱟᱱᱟᱢ ᱠᱚᱜᱮ ᱤᱧᱟᱹᱜ ᱜᱚᱰ ᱡᱚᱦᱟᱨ᱾ ᱟᱭᱢᱟ ᱥᱟᱨᱦᱟᱣ ᱤᱧ ᱪᱟᱞᱟᱭᱟ ᱥᱟᱶᱛᱟᱞᱤ ᱞᱤᱴᱟᱨᱟᱨᱤ ᱯᱷᱳᱨᱟᱢ, ᱡᱮ ᱥᱟᱨᱟ ᱜᱷᱩᱲᱤᱡ ᱡᱮ ᱢᱤᱫᱴᱟᱝ ᱦᱚᱲ ᱴᱟᱠᱟ ᱯᱚᱭᱥᱟ ᱮᱢ ᱠᱟᱛᱮ ᱜᱮ ᱥᱚᱦᱚᱡᱳᱜᱤᱛᱟ ᱜᱟᱱᱚᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱢᱤᱫᱴᱟᱝ ᱦᱚᱲ ᱡᱚᱠᱷᱚᱱ ᱮᱠᱞᱟ ᱛᱟᱦᱮᱱ ᱨᱮ ᱢᱚᱪᱟ ᱠᱟᱛᱷᱟ ᱛᱮ ᱥᱮ ᱩᱱᱤ ᱥᱟᱶ ᱨᱮ ᱛᱟᱦᱮᱸ ᱠᱟᱛᱮ ᱢᱤᱫᱴᱟᱝ ᱡᱟᱦᱟᱸ ᱫᱤᱞ ᱫᱟᱲᱮ ᱮᱢ, ᱚᱱᱟᱜᱮ ᱟᱹᱰᱤ ᱢᱟᱨᱟᱝ ᱢᱤᱫᱴᱟᱝ ᱥᱚᱦᱚᱡᱳᱜᱤᱛᱟ᱾ ᱟᱨ ᱚᱱᱟᱜᱮ ᱞᱟᱦᱟ ᱠᱷᱚᱱᱟᱜ ᱦᱚᱸ ᱤᱧ ᱱᱚᱰᱮ ᱥᱟᱱᱟᱢ ᱠᱚᱜᱮ ᱫᱚᱢᱮ ᱠᱚ ᱠᱩᱥᱤᱭᱟᱹᱧᱟ, ᱫᱚᱢᱮ ᱠᱚ ᱟᱥᱤᱥᱟᱹᱧᱟ ᱟᱨ ᱥᱟᱶᱛᱮ ᱢᱮᱱᱟᱜ ᱟᱠᱟᱫ ᱠᱚᱣᱟ᱾ ᱟᱨ ᱟᱯᱮ ᱠᱚᱣᱟᱜ ᱟᱥᱤᱥ ᱛᱮᱜᱮ ᱯᱟᱞᱮᱱ ᱛᱮᱦᱮᱧ ᱤᱧ ᱱᱚᱣᱟ ᱡᱟᱭᱜᱟ ᱨᱤᱧ ᱥᱮᱴᱮᱨ ᱫᱟᱲᱮ ᱟᱠᱟᱫᱼᱟ᱾ ᱟᱨ ᱟᱥᱤᱧ ᱫᱚᱦᱚᱭᱟ ᱡᱮ ᱱᱚᱝᱠᱟ ᱜᱮ ᱟᱯᱮ ᱤᱧ ᱥᱟᱶ ᱨᱮ ᱛᱟᱦᱮᱸ ᱠᱚᱜ ᱯᱮ ᱟᱨ ᱟᱯᱮᱭᱟᱜ ᱛᱷᱩᱢ ᱫᱟᱲᱮ ᱟᱥᱤᱥ ᱪᱟᱞᱟᱹᱧ ᱯᱮ, ᱡᱟᱛᱮ ᱟᱨᱦᱚᱸ ᱞᱟᱦᱟ ᱥᱮᱱᱤᱧ ᱞᱟᱦᱟ ᱤᱫᱤ ᱫᱟᱲᱮᱭᱟᱜ ᱢᱟ᱾ ᱟᱵᱚᱣᱟᱜ ᱡᱟᱹᱛᱤ ᱥᱟᱶᱛᱟ, ᱟᱵᱚᱣᱟᱜ ᱱᱚᱣᱟ ᱜᱚᱴᱟ ᱫᱷᱟᱹᱨᱛᱤ ᱯᱩᱨᱤ ᱨᱮ ᱡᱮᱱᱚ ᱤᱧᱤᱧ ᱩᱫᱩᱜ ᱫᱟᱲᱮᱭᱟᱜ ᱢᱟ ᱥᱮ ᱩᱯᱨᱩᱢᱤᱧ ᱮᱢ ᱫᱟᱲᱮᱭᱟᱛᱟᱵᱚᱱ ᱢᱟ ᱟᱵᱚᱣᱟᱜ ᱡᱟᱹᱛᱤ ᱥᱟᱶᱛᱟ ᱨᱮᱱᱟᱜ, ᱱᱚᱣᱟ ᱜᱤᱧ ᱞᱟᱹᱭᱟ᱾ ᱦᱚᱨᱚᱜ ᱨᱮᱦᱚᱸᱢ ᱨᱩᱯᱟᱹ ᱥᱚᱱᱟ, ᱥᱟᱭᱟ ᱥᱟᱹᱲᱤ ᱡᱩᱛᱟᱹ ᱡᱟᱢᱟ᱾ ᱦᱚᱨᱚᱜ ᱨᱮᱦᱚᱸᱢ ᱨᱩᱯᱟᱹ ᱥᱚᱱᱟ, ᱥᱟᱭᱟ ᱥᱟᱹᱲᱤ ᱡᱩᱛᱟᱹ ᱡᱟᱢᱟ᱾ ᱮᱱᱟ ᱛᱟᱞᱟ ᱢᱟᱹᱭᱱᱟ, ᱮᱱᱟ ᱛᱟᱞᱟ ᱢᱟᱹᱭᱱᱟ, ᱮᱱᱟ ᱥᱤᱸᱫᱩᱨ ᱵᱮᱜᱚᱨ ᱵᱟᱪᱚᱢ ᱥᱚᱵᱷᱟᱜᱼᱟᱱᱟ᱾ ᱮᱱᱟ ᱛᱟᱞᱟ ᱢᱟᱹᱭᱱᱟ, ᱮᱱᱟ ᱛᱟᱞᱟ ᱢᱟᱹᱭᱱᱟ, ᱮᱱᱟ ᱥᱤᱸᱫᱩᱨ ᱵᱮᱜᱚᱨ ᱵᱟᱪᱚᱢ ᱥᱚᱵᱷᱟᱜᱼᱟᱱᱟ᱾ ᱛᱟᱦᱮᱱ ᱨᱮᱫᱚᱱ ᱚᱲᱟᱜ ᱥᱟᱲᱮᱨ, ᱤᱱᱚᱞ ᱜᱚᱱᱚᱞ ᱯᱚᱛᱟᱣ ᱡᱮᱨᱮᱲ᱾ ᱛᱟᱦᱮᱱ ᱨᱮᱫᱚᱱ ᱚᱲᱟᱜ ᱥᱟᱲᱮᱨ, ᱤᱱᱚᱞ ᱜᱚᱱᱚᱞ ᱯᱚᱛᱟᱣ ᱡᱮᱨᱮᱲ᱾ ᱮᱱᱟ ᱛᱟᱞᱟ ᱢᱟᱹᱭᱱᱟ, ᱮᱱᱟ ᱛᱟᱞᱟ ᱢᱟᱹᱭᱱᱟ, ᱮᱱᱟ ᱜᱤᱫᱟᱹᱨ ᱵᱮᱜᱚᱨ ᱵᱟᱪᱚᱭ ᱥᱚᱵᱷᱟᱜᱼᱟᱱᱟ᱾ ᱮᱱᱟ ᱛᱟᱞᱟ ᱢᱟᱹᱭᱱᱟ, ᱮᱱᱟ ᱛᱟᱞᱟ ᱢᱟᱹᱭᱱᱟ, ᱮᱱᱟ ᱜᱤᱫᱟᱹᱨ ᱵᱮᱜᱚᱨ ᱵᱟᱪᱚᱭ ᱥᱚᱵᱷᱟᱜᱼᱟᱱᱟ᱾ ᱡᱚᱦᱟᱨ᱾ ᱥᱟᱨᱦᱟᱣ᱾ ᱟᱢᱮᱢ ᱫᱟᱲᱮ ᱵᱟᱢ ᱮᱲᱮ, ᱟᱢᱟᱜ ᱥᱟᱫ ᱟᱞᱚᱢ ᱟᱫ᱾ ᱟᱢᱟᱜ ᱢᱮᱫ ᱛᱮ ᱡᱟᱦᱟᱸᱭ ᱧᱮᱞᱛᱮ ᱢᱚᱱᱮ ᱦᱩᱭᱩᱜ ᱵᱟᱹᱧ ᱫᱟᱲᱮ, ᱤᱧ ᱫᱚ ᱢᱟᱨᱟᱝ ᱩᱱᱤ ᱠᱷᱚᱱᱟᱝ᱾ ᱢᱮᱱᱟᱜ ᱛᱟᱭᱟ ᱦᱚᱲ ᱠᱚ ᱞᱟᱹᱭᱟ ᱞᱟᱥᱮᱨ ᱦᱟᱛᱟᱝ ᱡᱚᱛᱚ ᱠᱷᱚᱱᱟᱝ᱾ ᱚᱠᱚᱭ ᱦᱚᱸ ᱵᱟᱝ ᱡᱟᱱᱟᱢ ᱛᱚᱨᱟ ᱟᱨᱡᱟᱣ ᱫᱟᱲᱮ ᱟᱹᱜᱩᱭ ᱵᱟᱲᱮ᱾ ᱩᱱᱤ ᱦᱚᱸ ᱢᱟᱲᱟᱝ ᱛᱚᱦᱚᱵ ᱫᱟᱲᱟᱝ ᱧᱮᱞ ᱟᱠᱟᱫᱟᱭ ᱥᱟᱢᱟᱝ ᱥᱟᱢᱟᱝ᱾ ᱠᱟᱹᱢᱤ ᱠᱟᱹᱢᱤᱛᱮ ᱥᱟᱦᱟᱣ ᱥᱟᱦᱟᱣ ᱛᱮ ᱞᱟᱦᱟ ᱟᱠᱟᱫᱟᱭ ᱛᱟᱲᱟᱢ ᱰᱟᱦᱟᱨ᱾ ᱥᱚᱦᱟᱜᱽ ᱥᱟᱜᱟᱭ ᱫᱩᱞᱟᱹᱲ ᱛᱚᱯᱚᱞ ᱢᱮᱱᱟᱜ ᱡᱟᱦᱟᱸ ᱚᱲᱟᱜ ᱨᱮ, ᱥᱚᱨᱚᱜᱽ ᱞᱮᱠᱟ ᱥᱩᱠ ᱵᱩᱡᱟᱜ ᱟᱥᱟ ᱯᱩᱨᱟᱜ ᱚᱸᱰᱮ ᱜᱮ᱾ ᱟᱢᱟᱜ ᱠᱩᱠᱢᱩ, ᱟᱢᱟᱜ ᱟᱥᱟ ᱨᱮᱸᱜᱮᱡ ᱛᱮᱛᱟᱝ ᱛᱮ ᱟᱞᱚᱢ ᱟᱫᱟ᱾ ᱦᱚᱲᱟᱜ ᱢᱚᱪᱟ ᱵᱟᱹᱲᱤᱡ ᱠᱟᱛᱷᱟ ᱦᱚᱲᱟᱜ ᱱᱚᱣᱟ ᱥᱚᱵᱷᱟᱵ ᱠᱟᱱᱟ᱾ ᱛᱟᱲᱟᱢ ᱦᱚᱨ ᱨᱮ ᱟᱡᱷᱟᱴ ᱠᱟᱹᱢᱤ ᱛᱟᱦᱮᱱ ᱜᱮᱭᱟ ᱯᱟᱞᱮᱱ, ᱚᱱᱟ ᱢᱮᱱᱛᱮ ᱛᱟᱲᱟᱢ ᱦᱚᱨ ᱜᱮ ᱛᱟᱞᱟ ᱦᱚᱨ ᱨᱮᱢ ᱠᱮᱪᱮᱫ᱾ ᱠᱚᱥᱴᱚ ᱦᱩᱭᱩᱜ, ᱞᱟᱦᱟᱜ ᱦᱩᱭᱩᱜ, ᱵᱟᱧᱪᱟᱜ ᱦᱩᱭᱩᱜ ᱛᱟᱢᱟ᱾ ᱨᱟᱹᱥᱠᱟᱹ ᱢᱚᱱᱮᱛᱮ ᱟᱢᱟᱜ ᱠᱟᱹᱢᱤ ᱥᱟᱢᱴᱟᱣ ᱦᱩᱭ ᱟᱢᱟ᱾ ᱠᱟᱹᱢᱤ ᱛᱟᱞᱟᱛᱮ ᱟᱢᱮᱢ ᱵᱟᱧᱪᱟᱜ ᱠᱟᱹᱢᱤ ᱡᱤᱭᱚᱱ ᱰᱟᱦᱟᱨ᱾ ᱦᱩᱭ ᱦᱚᱪᱚᱣᱟᱱ ᱟᱢᱟᱜ ᱡᱟᱱᱟᱢ ᱨᱮᱸᱜᱮᱡ ᱱᱤᱫᱷᱟᱱ ᱟᱹᱛᱩ ᱰᱤ ᱰᱟᱦᱟᱞ᱾ ᱦᱚᱲ ᱠᱚ ᱢᱮᱱᱟ ᱟᱢᱟᱜ ᱨᱚᱲ, ᱟᱢᱟᱜ ᱞᱟᱠᱪᱟᱨ ᱚᱠᱚᱭᱮ ᱵᱩᱡᱽ ᱛᱟᱢᱟ? ᱚᱱᱟ ᱛᱮᱜᱮ ᱫᱟᱫᱟ ᱥᱟᱦᱮᱵᱽ ᱯᱷᱟᱞᱠᱮ ᱥᱤᱨᱳᱯᱟ, 12 ᱟᱱᱟᱜ ᱥᱚᱨᱮᱥ ᱜᱟᱭᱱᱟᱦᱟᱨ ᱥᱤᱨᱳᱯᱟ ᱟᱢᱮᱢ ᱦᱟᱢᱮᱴᱟᱱᱟ᱾ ᱡᱟᱱᱟᱢ ᱟᱭᱳ ᱜᱚ ᱯᱟᱹᱨᱥᱤ ᱛᱤᱱᱟᱹᱜ ᱥᱚᱨᱮᱥᱟᱱᱟ, ᱫᱷᱟᱹᱨᱛᱤ ᱡᱟᱠᱟᱛ ᱨᱟᱹᱥᱠᱟᱹ ᱨᱮᱱᱟᱜ ᱰᱚᱜᱚᱨ ᱯᱟᱥᱱᱟᱣᱮᱱᱟ᱾ ᱟᱢ ᱥᱟᱨᱦᱟᱣ ᱞᱮᱠᱟ ᱤᱧ ᱴᱷᱮᱱ ᱪᱮᱫ ᱦᱚᱸ ᱵᱟᱹᱱᱩᱜ, ᱚᱱᱛᱚᱨ ᱨᱮᱱᱟᱜ ᱫᱩᱞᱟᱹᱲ ᱵᱮᱜᱚᱨ᱾ ᱡᱚᱲᱛᱤ ᱠᱟᱛᱤᱧ ᱢᱮᱢᱮᱱ ᱥᱟᱱᱟᱧ ᱪᱚᱴ ᱪᱟᱸᱫᱚ ᱴᱷᱮᱱ, ᱰᱚᱜᱚᱨ ᱢᱟᱭᱟ ᱛᱟᱲᱟᱢ ᱦᱚᱨ ᱞᱟᱦᱟᱜ ᱢᱟ ᱟᱨᱚ ᱞᱟᱦᱟ ᱥᱮᱱ᱾ ᱫᱮ ᱡᱚᱦᱟᱨ᱾ ᱢᱟᱱᱚᱛᱟᱱ, ᱛᱮᱦᱮᱧᱟᱜ ᱱᱚᱣᱟ ᱜᱩᱱ ᱢᱟᱱᱟᱣ ᱥᱟᱨᱦᱟᱣ ᱟᱠᱷᱲᱟ ᱨᱮᱱ ᱢᱟᱨᱟᱝ ᱯᱮᱲᱟ ᱯᱩᱨᱩᱫᱷᱩᱞ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ, ᱢᱟᱹᱱᱟᱱ ᱯᱮᱲᱟ ᱥᱤᱞᱤ ᱥᱟᱶᱦᱮᱫ ᱥᱟᱠᱟᱢ ᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ, ᱱᱚᱰᱮ ᱥᱮᱴᱮᱨ ᱢᱮᱱᱟᱭᱟ ᱟᱨ ᱢᱤᱫ ᱢᱟᱹᱱᱟᱱ ᱯᱮᱲᱟ ᱚᱱᱚᱬᱦᱤᱭᱟᱹ ᱢᱟᱱᱚᱛᱟᱱ ᱥᱤᱛᱮᱱ ᱢᱟᱱᱰᱤ, ᱥᱟᱶᱛᱮ ᱛᱮᱦᱮᱧ ᱡᱟᱦᱟᱸᱭ ᱱᱚᱰᱮ ᱵᱚᱱ ᱥᱟᱨᱦᱟᱣᱮ ᱠᱟᱱ ᱵᱤᱴᱤ ᱰᱚᱜᱚᱨ ᱴᱩᱰᱩ, ᱟᱨ ᱥᱮᱴᱮᱨ ᱟᱠᱟᱱ ᱚᱱᱚᱞᱤᱭᱟᱹ ᱚᱱᱚᱬᱦᱤᱭᱟᱹ ᱠᱚ, ᱨᱩᱥᱤᱠᱟ ᱜᱟᱭᱱᱟᱦᱟᱨ ᱠᱚ, ᱵᱚᱭᱦᱟ ᱢᱤᱥᱨᱟ ᱠᱚ, ᱥᱟᱱᱟᱢ ᱠᱚ ᱱᱚᱣᱟ ᱥᱟᱱᱛᱟᱞᱤ ᱞᱤᱴᱟᱨᱟᱨᱤ ᱯᱷᱳᱨᱟᱢ ᱯᱟᱦᱴᱟ ᱠᱷᱚᱱ ᱟᱭᱢᱟ ᱜᱩᱱ ᱢᱟᱱᱟᱣ, ᱥᱟᱨᱦᱟᱣ, ᱡᱚᱦᱟᱨ ᱟᱨ ᱫᱩᱞᱟᱹᱲ᱾ ᱛᱮᱦᱮᱧ ᱱᱚᱰᱮ ᱵᱤᱴᱤ ᱰᱚᱜᱚᱨ ᱵᱚᱱ ᱥᱟᱨᱦᱟᱣ ᱠᱮᱫᱮᱭᱟ, ᱢᱮᱱᱛᱮ ᱫᱚ ᱟᱛᱟᱝ ᱫᱟᱨᱟᱢ ᱠᱮᱫᱮᱭᱟᱵᱚᱱ ᱢᱤᱫᱴᱮᱱ ᱥᱟᱹᱣᱠᱟᱹᱨᱤ ᱦᱚᱛᱮᱡ ᱛᱮ, ᱡᱮ ᱵᱷᱟᱨᱚᱛ ᱨᱮᱭᱟᱜ ᱟᱹᱰᱤ ᱢᱟᱹᱱᱟᱱ ᱢᱤᱫᱴᱮᱱ ᱡᱟᱦᱟᱸ ᱠᱚ ᱢᱮᱛᱟᱜᱼᱟ ᱜᱚᱨᱚᱵᱟᱱ ᱥᱤᱨᱳᱯᱟ, ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱢᱮᱱᱛᱮ ᱢᱤᱫᱴᱮᱱ ᱢᱮᱱᱟᱜᱼᱟ ᱵᱷᱟᱨᱚᱛ ᱥᱚᱨᱠᱟᱨᱟᱜ, ᱚᱱᱟ ᱫᱚ ᱵᱟᱝ, ᱱᱚᱣᱟ ᱫᱚ ᱫᱟᱫᱟ ᱥᱟᱦᱮᱵᱽ ᱯᱷᱟᱞᱠᱮ ᱯᱷᱤᱞᱢ ᱯᱷᱮᱥᱴᱤᱵᱷᱮᱞ ᱨᱮᱭᱟᱜ ᱥᱚᱨᱮᱥ ᱥᱤᱨᱳᱯᱟ, ᱥᱚᱨᱮᱥ ᱜᱟᱭᱱᱟᱦᱟᱨ ᱞᱮᱠᱟᱛᱮ ᱱᱚᱣᱟ ᱫᱚ 12 ᱟᱱᱟᱜ ᱱᱚᱣᱟᱭ ᱧᱟᱢ ᱠᱟᱫ ᱛᱟᱵᱚᱱᱟ᱾ ᱟᱵᱚ ᱱᱚᱣᱟ ᱞᱟᱦᱟ ᱜᱮ ᱟᱭᱢᱟ ᱠᱚ ᱟᱵᱚᱨᱮᱱ ᱢᱟᱱᱚᱛᱟᱱ ᱠᱚ ᱞᱟᱹᱭ ᱠᱮᱫ ᱛᱟᱵᱚᱱᱟ, ᱱᱚᱣᱟ ᱫᱚ ᱮᱜᱮᱱ ᱢᱟᱹᱭ ᱰᱚᱜᱚᱨ ᱴᱩᱰᱩᱣᱟᱜ ᱥᱟᱹᱣᱠᱟᱹᱨᱤ ᱥᱮ ᱜᱚᱨᱚᱵᱽ ᱫᱚ ᱵᱟᱝ, ᱱᱚᱣᱟ ᱥᱟᱶᱛᱮ ᱟᱵᱚ ᱥᱟᱱᱛᱟᱲ ᱥᱚᱢᱟᱡᱽ ᱨᱮᱭᱟᱜ ᱦᱚᱸ ᱜᱚᱨᱚᱵᱽ, ᱟᱨ ᱱᱚᱣᱟ ᱫᱤᱥᱚᱢ ᱨᱮᱱ ᱟᱵᱚᱣᱟᱜ ᱯᱩᱨᱩᱞᱤᱭᱟᱹ ᱥᱮ ᱢᱟᱱ ᱫᱤᱥᱚᱢ ᱨᱮᱱ ᱦᱚᱯᱚᱱ ᱮᱨᱟ, ᱚᱱᱟ ᱞᱮᱠᱟ ᱛᱮᱦᱚᱸ ᱟᱵᱚᱣᱟᱜ ᱡᱚᱛᱚ ᱦᱚᱲᱟᱜ ᱜᱚᱨᱚᱵᱽ᱾ ᱟᱨ ᱛᱮᱦᱮᱧ ᱫᱚ ᱢᱮᱱ ᱜᱟᱱᱚᱜᱼᱟ, ᱫᱤᱥᱚᱢ ᱡᱟᱠᱟᱛ, ᱚᱱᱟ ᱥᱟᱶᱛᱮ ᱨᱟᱹᱥᱠᱟᱹ ᱨᱮᱭᱟᱜ ᱡᱷᱟᱨᱱᱟ ᱵᱚᱦᱮᱞᱚᱜ ᱠᱟᱱᱟ᱾ ᱱᱚᱣᱟ ᱞᱟᱦᱟ ᱦᱚᱸ ᱢᱮᱱ ᱞᱮᱠᱷᱟᱱ ᱫᱚ, ᱰᱚᱜᱚᱨ ᱴᱩᱰᱩ ᱟᱡ ᱵᱟᱵᱟ ᱥᱟᱶ, ᱚᱱᱤᱞ ᱵᱚᱨᱚᱱ ᱴᱩᱰᱩ ᱥᱟᱶ ᱫᱚ ᱤᱧᱟᱹᱜ ᱦᱚᱸ ᱱᱚᱝᱠᱟ ᱥᱟᱹᱜᱟᱹᱭ ᱛᱟᱦᱮᱸ ᱠᱟᱱᱟ᱾ ᱢᱤᱫ ᱡᱚᱠᱷᱚᱱ ᱠᱟᱭᱨᱟ ᱪᱟᱯᱟᱠᱤᱭᱟᱹ ᱠᱞᱟᱵᱽ ᱱᱚᱰᱮ ᱜᱟᱭᱟᱱ ᱦᱮᱯᱨᱟᱣ ᱞᱮ ᱫᱚᱦᱚᱭᱮᱫ ᱛᱟᱦᱮᱸᱫ 1980 ᱥᱟᱞ ᱠᱷᱚᱱ, ᱚᱸᱰᱮ ᱦᱚᱸ ᱵᱟᱜᱷᱟ ᱵᱟᱹᱫᱽ ᱨᱮᱦᱚᱸ ᱩᱱᱠᱩᱣᱟᱜ ᱦᱚᱸ ᱜᱟᱭᱟᱱ ᱫᱚᱞ ᱛᱟᱦᱮᱸ ᱠᱟᱱᱟ, ᱢᱤᱫ ᱦᱟᱹᱴᱤᱧ ᱜᱟᱭᱟᱱ ᱪᱳᱭᱛᱚᱱ ᱢᱟᱦᱟᱞ ᱢᱟᱰᱣᱟ ᱦᱚᱸ ᱛᱟᱦᱮᱸ ᱠᱟᱱᱟ᱾ ᱱᱚᱣᱟ ᱠᱷᱚᱱ ᱱᱚᱰᱮ ᱠᱟᱭᱨᱟ ᱠᱚ ᱦᱤᱡᱩᱜᱼᱟ ᱟᱨ ᱞᱮ ᱥᱮᱨᱮᱧ ᱮᱱᱮᱡ ᱟᱞᱮ ᱟᱨ ᱜᱟᱭᱟᱱ ᱟᱞᱮ, ᱱᱚᱝᱠᱟᱱ ᱢᱤᱫᱴᱮᱱ ᱟᱹᱰᱤ ᱥᱩᱨ ᱥᱟᱹᱜᱟᱹᱭ᱾ ᱟᱫᱚ ᱚᱱᱟ ᱠᱚ ᱞᱮᱠᱟ ᱨᱮᱫᱚ ᱤᱧ ᱦᱚᱸ ᱱᱚᱝᱠᱟ ᱢᱤᱫᱴᱮᱱ ᱥᱟᱹᱜᱟᱹᱭ ᱫᱚ ᱦᱮᱱᱟᱜᱼᱟ, ᱤᱧ ᱨᱮᱱ ᱵᱤᱴᱤ ᱞᱮᱠᱟ, ᱦᱚᱯᱚᱱ ᱮᱨᱟ ᱞᱮᱠᱟ ᱰᱚᱜᱚᱨᱤᱧ ᱢᱚᱱᱮᱭᱮᱭᱟ᱾ ᱟᱨ ᱱᱚᱣᱟ ᱞᱟᱦᱟ ᱠᱷᱚᱱ ᱜᱮ ᱩᱱᱤ ᱥᱟᱞᱟᱜ ᱯᱷᱳᱱ ᱛᱮᱦᱚᱸ ᱮᱯᱮᱢ ᱪᱟᱯᱟᱞ ᱦᱩᱭ ᱠᱟᱱᱟ ᱠᱟᱛᱷᱟ᱾ ᱟᱨ ᱫᱤᱱ ᱠᱟᱞᱚᱢ ᱚᱱᱟ ᱞᱚᱠᱰᱟᱣᱩᱱ ᱚᱠᱛᱮ ᱦᱚᱸ ᱩᱱ ᱦᱚᱸ ᱱᱚᱰᱮ ᱦᱮᱡ ᱞᱮᱱᱟ, ᱴᱨᱟᱭᱤᱵᱽ ᱴᱤᱵᱷᱤ ᱨᱮᱭᱟᱜ ᱯᱨᱳᱜᱨᱟᱢ ᱞᱟᱹᱭᱛᱮ, ᱟᱨ ᱟᱭᱢᱟ ᱜᱟᱞᱢᱟᱨᱟᱣ ᱦᱚᱸ ᱦᱩᱭ ᱞᱮᱱᱟ᱾ ᱩᱱ ᱦᱚᱸ ᱧᱮᱯᱮᱞᱚᱜ ᱨᱮᱭᱟᱜ ᱨᱟᱹᱥᱠᱟᱹ ᱫᱚ ᱛᱟᱦᱮᱸ ᱠᱟᱱᱟ, ᱥᱟᱱᱟ ᱫᱚ ᱛᱟᱦᱮᱸ ᱠᱟᱱᱟ, ᱢᱮᱱᱠᱷᱟᱱ ᱫᱤᱱᱟᱡᱽᱯᱩᱨ ᱠᱷᱚᱱ ᱦᱮᱡ ᱠᱟᱱᱟ, ᱟᱵᱚ ᱱᱚᱰᱮ ᱫᱚ ᱚᱠᱚᱭ ᱥᱟᱞᱟᱜ ᱧᱮᱯᱮᱞᱚᱜ ᱵᱟᱝ ᱜᱟᱱᱚᱜᱼᱟ, ᱥᱟᱦᱟᱨᱮ ᱛᱟᱦᱮᱱ ᱢᱮ᱾ ᱥᱳᱥᱟᱞ ᱰᱤᱥᱴᱮᱱᱥ ᱢᱟᱱᱟᱣ ᱢᱮ, ᱱᱚᱣᱟ ᱦᱚᱛᱮᱡ ᱛᱮ ᱚᱠᱚᱭ ᱴᱷᱮᱱ ᱦᱚᱸ ᱵᱟᱝᱞᱮ ᱥᱮᱱ ᱫᱟᱲᱮᱭᱟᱫᱟ᱾ ᱠᱮᱵᱚᱞ ᱚᱨᱩᱱ ᱵᱟᱹᱵᱩᱧ ᱫᱮᱞᱟ ᱟᱫᱮ ᱛᱟᱦᱮᱸᱫ, ᱚᱨᱩᱱ ᱠᱩᱢᱟᱨ ᱥᱚᱨᱮᱱ, ᱟᱨ ᱟᱞᱮᱭᱟᱜ ᱵᱟᱥᱟ ᱨᱮᱜᱮ, ᱰᱮᱨᱟ ᱨᱮᱜᱮ ᱩᱱᱟᱹᱜ ᱜᱟᱞᱢᱟᱨᱟᱣ ᱠᱟᱛᱮ ᱱᱚᱰᱮ ᱠᱷᱚᱱ ᱵᱤᱫᱟᱹᱭ ᱦᱩᱭ ᱞᱮᱱᱟ᱾ ᱟᱨ ᱱᱚᱜᱼᱚᱭ ᱟᱨᱦᱚᱸ ᱱᱮᱥ ᱱᱚᱣᱟ ᱱᱩᱱ ᱢᱟᱨᱟᱝ ᱥᱤᱨᱳᱯᱟ ᱧᱟᱢᱮᱱ ᱠᱷᱟᱱ, ᱟᱫᱚ ᱫᱚᱦᱲᱟ ᱛᱮ ᱟᱨᱦᱚᱸ ᱱᱚᱜᱼᱚᱭ ᱧᱮᱯᱮᱞ ᱦᱩᱭᱱᱟ᱾ ᱮᱱᱠᱷᱟᱱ ᱤᱧᱟᱹᱜ ᱢᱚᱱᱮ ᱦᱩᱭᱱᱟ ᱟᱵᱚ ᱥᱩᱢᱩᱝ ᱫᱚ ᱵᱟᱝᱟ, ᱚᱱᱟ ᱥᱟᱶᱛᱮ ᱱᱚᱣᱟ ᱨᱟᱹᱥᱠᱟᱹ ᱵᱚᱱ ᱦᱟᱹᱴᱤᱧ ᱡᱚᱝᱟ᱾ ᱱᱤᱭᱟᱹ ᱵᱟᱨ ᱫᱚ ᱟᱵᱚᱨᱮᱱ ᱯᱩᱨᱩᱫᱷᱩᱞ ᱚᱱᱚᱞᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱥᱟᱶ ᱦᱚᱸ ᱧᱮᱯᱮᱞᱚᱜ ᱦᱩᱭᱩᱜᱼᱟ, ᱟᱨ ᱱᱚᱰᱮ ᱠᱚᱞᱮᱱ ᱵᱟᱹᱵᱩ ᱥᱟᱶ ᱦᱚᱸ᱾ ᱩᱱᱠᱷᱟᱱ ᱜᱚᱴᱟᱭᱮᱱᱟ ᱟᱵᱚᱨᱮᱱ ᱛᱮᱦᱮᱧ ᱨᱮ ᱢᱟᱨᱟᱝ ᱯᱮᱲᱟ ᱠᱟᱛᱷᱟ ᱞᱮᱠᱟ ᱛᱮᱜᱮ ᱛᱟᱦᱚᱞᱮ ᱢᱤᱫᱴᱮᱱ ᱱᱚᱝᱠᱟᱱ ᱜᱩᱱ ᱢᱟᱱᱟᱣ ᱥᱟᱨᱦᱟᱣ ᱟᱠᱷᱲᱟ ᱵᱚᱱ ᱥᱟᱯᱲᱟᱣᱟ, ᱚᱸᱰᱮ ᱵᱚᱱ ᱟᱛᱟᱝ ᱫᱟᱨᱟᱢᱮᱭᱟ᱾ ᱚᱱᱟ ᱞᱮᱠᱟ ᱨᱮᱜᱮ ᱱᱚᱣᱟ ᱦᱩᱰᱤᱧ ᱢᱟᱪᱷᱟ ᱠᱟᱹᱢᱤ ᱦᱚᱨᱟ, ᱱᱚᱣᱟ ᱫᱚ ᱟᱪᱠᱟ ᱜᱮ ᱥᱟᱯᱲᱟᱣ ᱦᱩᱭᱱᱟ, ᱡᱮ ᱩᱱᱤᱭᱟᱜ ᱦᱚᱸ ᱦᱟᱸᱰᱮ ᱱᱟᱰᱮ ᱯᱨᱳᱜᱨᱟᱢ ᱛᱟᱦᱮᱱᱟ, ᱟᱨ ᱚᱱᱟ ᱛᱟᱞᱟ ᱨᱮᱜᱮ ᱱᱚᱰᱮ ᱚᱠᱛᱚ ᱮᱢᱚᱜ ᱦᱩᱭᱩᱜ ᱛᱟᱭᱟ᱾ ᱛᱮᱦᱮᱧ ᱦᱚᱸ ᱮᱴᱟᱜ ᱨᱮ ᱢᱮᱱᱟᱜ ᱟᱠᱟᱫ ᱛᱟᱭᱟ ᱯᱨᱳᱜᱨᱟᱢ᱾ ᱟᱨ ᱰᱷᱮᱨ ᱛᱟᱹᱣ ᱟᱹᱰᱤ ᱜᱷᱟᱹᱲᱤᱡ ᱱᱚᱰᱮ ᱵᱚᱱ ᱟᱴᱚᱠ ᱠᱮᱫᱮᱭᱟ᱾ ᱦᱤᱡᱩᱜ ᱫᱮᱞᱟ ᱫᱮᱞᱤ ᱜᱮ ᱢᱟᱱᱵᱟᱡᱟᱨ 2 ᱵᱞᱚᱠ ᱠᱷᱚᱱ ᱚᱸᱰᱮ ᱟᱨᱚ ᱠᱚ ᱥᱮᱱ ᱞᱮᱱᱟ᱾ ᱟᱨ ᱱᱚᱝᱠᱟᱱ ᱠᱷᱚᱵᱚᱨ ᱢᱮᱱᱟᱜ ᱠᱟᱫᱟ ᱟᱭᱢᱟ᱾ ᱟᱫᱚ ᱡᱟᱦᱟᱸᱭ ᱜᱮ ᱱᱚᱰᱮ ᱫᱚ ᱟᱠᱷᱲᱟ ᱵᱚᱱ ᱢᱩᱪᱟᱹᱫᱟ᱾ ᱛᱮᱦᱮᱧ ᱫᱚ ᱱᱚᱣᱟ ᱢᱮᱱ ᱨᱮᱭᱟᱜ ᱤᱧᱟᱹᱜ ᱫᱚ ᱡᱮ ᱟᱵᱚ ᱫᱚ ᱨᱮᱸᱜᱮᱡ ᱵᱚᱱ ᱦᱩᱭ ᱫᱟᱲᱮᱭᱟᱜᱼᱟ᱾ ᱱᱚᱣᱟ ᱞᱟᱠᱷᱲᱟ ᱞᱟᱦᱟ ᱟᱹᱰᱤ ᱦᱚᱲ ᱠᱚ ᱢᱮᱱ ᱠᱮᱫᱟ, ᱢᱟᱱ ᱫᱤᱥᱚᱢ ᱨᱮᱱ ᱦᱚᱲ ᱡᱚᱢᱟᱜ ᱧᱩᱣᱟᱜ ᱛᱮ ᱵᱚᱱ ᱨᱮᱸᱜᱮᱡ ᱵᱚᱱ ᱦᱩᱭ ᱫᱟ, ᱚᱲᱟᱜ ᱫᱩᱣᱟᱹᱨ ᱛᱮᱵᱚᱱ ᱠᱷᱟᱴᱚ ᱫᱟᱲᱮᱭᱟᱜᱼᱟ, ᱢᱮᱱᱠᱷᱟᱱ ᱱᱚᱰᱮᱱᱟᱜ ᱟᱹᱨᱤᱪᱟᱹᱞᱤ, ᱞᱮᱠᱪᱟᱨ, ᱱᱮᱢᱟᱪᱟᱨ, ᱮᱱᱮᱡ ᱥᱮᱨᱮᱧ, ᱚᱱᱟ ᱠᱚ ᱯᱟᱦᱴᱟ ᱛᱮᱫᱚ ᱵᱚᱱ ᱠᱤᱥᱟᱹᱬ ᱜᱮᱭᱟ᱾ ᱩᱲᱤᱥᱥᱟ ᱨᱮᱱ ᱟᱹᱰᱤ ᱧᱩᱛᱩᱢᱟᱱ ᱢᱤᱫ ᱜᱚᱢᱠᱮ, ᱩᱫᱚᱭᱱᱟᱛᱷ ᱢᱟᱹᱡᱷᱤ, ᱢᱩᱨᱢᱩ ᱦᱚᱲ, ᱱᱚᱝᱠᱟᱭ ᱥᱮᱨᱮᱧᱟ, "ᱢᱟᱱ ᱫᱤᱥᱚᱢ ᱞᱮᱠᱟᱱ ᱫᱟᱹᱭᱱᱟ ᱫᱤᱥᱚᱢ ᱵᱟᱹᱱᱩᱜᱼᱟ᱾" ᱱᱚᱣᱟ ᱥᱮᱨᱮᱧ ᱫᱚ ᱩᱲᱤᱥᱥᱟ ᱨᱮᱠᱚ ᱥᱮᱨᱮᱧᱟ᱾ ᱟᱞᱮ ᱞᱮ ᱥᱮᱱ ᱞᱮᱱᱟ ᱟᱥᱟᱢ, ᱟᱥᱟᱢ ᱨᱮᱭᱟᱜ ᱡᱳᱲᱦᱟᱴ ᱥᱩᱨ ᱨᱮ ᱨᱟᱝᱜᱟᱞᱤᱴᱤᱝ ᱴᱤ ᱮᱥᱴᱮᱴ, ᱚᱱᱟ ᱠᱚᱨᱮ ᱥᱟᱱᱛᱟᱲ ᱠᱚ, ᱩᱱᱠᱩ ᱫᱚ ᱪᱟ ᱵᱟᱜᱟᱱ ᱨᱮᱱ ᱠᱟᱹᱢᱤᱭᱟᱹ ᱠᱚ, ᱥᱮᱫᱟᱭ ᱠᱚ ᱱᱚᱣᱟ ᱠᱷᱚᱱ ᱠᱚ ᱟᱹᱛᱠᱤᱨ ᱠᱟᱫ ᱠᱚᱣᱟ, ᱚᱠᱚᱭ ᱫᱚᱠᱚ ᱠᱤᱨᱤᱧ ᱤᱫᱤ ᱠᱟᱫ ᱠᱚᱣᱟ, ᱩᱱᱠᱩ ᱫᱚ ᱠᱩᱞᱤ ᱠᱚ ᱢᱮᱛᱟ ᱠᱚᱣᱟ, ᱪᱟ ᱵᱟᱜᱟᱱ ᱨᱮᱱ ᱠᱩᱞᱤ᱾ ᱚᱸᱰᱮ ᱡᱚᱠᱷᱚᱱ ᱢᱤᱫᱴᱮᱱ ᱠᱚᱞᱚᱱᱤ ᱠᱷᱚᱱ ᱟᱨ ᱢᱤᱫᱴᱮᱱ ᱠᱚᱞᱚᱱᱤ ᱪᱟᱞᱟᱜ ᱠᱟᱱᱟ ᱠᱚ, ᱡᱟᱦᱟᱸ ᱨᱮ ᱠᱚ ᱪᱟ ᱵᱟᱜᱟᱱ ᱨᱮᱱ ᱠᱩᱞᱤ, ᱢᱮᱱᱠᱷᱟᱱ ᱟᱹᱫᱤᱵᱟᱹᱥᱤ ᱠᱚ ᱫᱚᱦᱚ ᱟᱠᱟᱫ ᱠᱚ, ᱢᱤᱫᱴᱮᱱ ᱚᱲᱟᱜ ᱞᱮ ᱥᱮᱴᱮᱨᱮᱱ ᱠᱷᱟᱱ ᱟᱨ ᱢᱤᱫᱴᱮᱱ ᱫᱩᱣᱟᱹᱨ ᱥᱮᱴᱮᱨ ᱛᱮ ᱛᱷᱟᱨᱮ ᱛᱷᱟᱨ ᱦᱚᱲ ᱠᱚ ᱚᱰᱚᱝ ᱠᱟᱱᱟ ᱟᱞᱮ ᱧᱮᱧᱮᱞ ᱞᱟᱹᱜᱤᱫ᱾ ᱟᱫᱚ ᱢᱤᱫᱴᱮᱱ ᱟᱭᱳ ᱦᱚᱲ, ᱩᱱᱤ ᱦᱚᱸ ᱞᱟᱦᱟ ᱦᱮᱡ ᱮᱱᱟᱭ, ᱟᱠᱚᱣᱟᱜ ᱚᱱᱟ ᱚᱲᱟᱜ ᱦᱚᱸᱞᱮ ᱵᱚᱞᱚᱱ ᱢᱟ, ᱧᱮᱞ ᱢᱟ, ᱢᱮᱱᱠᱷᱟᱱ ᱥᱚᱢᱚᱭ ᱵᱟᱹᱱᱩᱜᱼᱟ᱾ ᱤᱱᱟᱹ 1 ᱜᱷᱚᱱᱴᱟ ᱵᱷᱤᱛᱨᱤ ᱛᱮᱜᱮ ᱮᱨᱳᱯᱞᱮᱱ, ᱢᱟᱱᱮ ᱯᱷᱞᱟᱭᱤᱴ ᱡᱳᱨᱦᱟᱴ ᱨᱮ ᱟᱨᱚ ᱥᱟᱵ ᱦᱩᱭᱩᱜ ᱛᱟᱞᱮᱭᱟ, ᱡᱮ ᱮᱨᱳᱯᱞᱮᱱ ᱛᱮᱞᱮ ᱨᱩᱣᱟᱹᱲ ᱦᱤᱡᱩᱜᱼᱟ᱾ ᱢᱮᱱᱠᱷᱟᱱ ᱟᱞᱮ ᱧᱮᱞᱛᱮ ᱩᱱᱤ ᱟᱭᱳ ᱦᱚᱲ ᱫᱚ ᱮᱠᱫᱚᱢ ᱢᱤᱫᱴᱮᱱ ᱥᱮᱨᱮᱧᱮ ᱮᱦᱚᱵ ᱜᱚᱫ ᱠᱮᱫᱟᱭ᱾ ᱟᱨ ᱡᱷᱟᱨ ᱡᱷᱟᱨ ᱢᱮᱫ ᱫᱟᱜ ᱡᱚᱨᱚᱭᱮᱱ ᱛᱮ ᱵᱟᱭ ᱞᱟᱹᱭ ᱯᱩᱨᱟᱹᱣ ᱫᱟᱲᱮᱭᱟᱫᱟ᱾ ᱢᱚᱱᱮᱭᱮᱱ ᱛᱮ ᱤᱧᱟᱹᱜ ᱡᱚᱱᱚᱢ ᱫᱚ ᱥᱟᱨᱛᱷᱚᱠ ᱮᱱᱟ, ᱡᱮ ᱱᱩᱠᱩ ᱠᱟᱱᱟ ᱠᱚ ᱤᱧᱟᱹᱜ ᱟᱭᱳ ᱵᱟᱵᱟ ᱥᱮ ᱤᱧᱨᱮᱱ ᱦᱟᱯᱲᱟᱢ ᱠᱚᱣᱟᱜ ᱫᱤᱥᱚᱢ ᱨᱮᱱ ᱦᱚᱲ, ᱢᱟᱱ ᱫᱤᱥᱚᱢ ᱨᱮᱱ ᱦᱚᱲ, ᱥᱤᱠᱷᱟᱹᱨ ᱫᱤᱥᱚᱢ ᱨᱮᱱ ᱦᱚᱲ ᱛᱮᱦᱮᱧ ᱠᱚ ᱥᱮᱴᱮᱨ ᱟᱠᱟᱱᱟ᱾ ᱤᱧᱟᱹᱜ ᱡᱚᱱᱚᱢ ᱫᱚ ᱥᱟᱹᱠᱷᱤ ᱥᱚᱵᱷᱟᱭᱮᱱᱟ᱾ ᱱᱚᱣᱟ ᱛᱟᱵᱚᱱ ᱵᱟᱦᱨᱮ ᱫᱤᱥᱚᱢ ᱨᱮ ᱢᱟᱱ ᱫᱤᱥᱚᱢ ᱨᱮᱭᱟᱜ ᱠᱟᱛᱷᱟ᱾ ᱟᱫᱚ ᱢᱟᱱ ᱫᱤᱥᱚᱢ ᱢᱮᱱ ᱞᱮᱠᱷᱟᱱ ᱫᱚ ᱯᱟᱹᱦᱤᱞ ᱫᱚ ᱟᱹᱰᱤ ᱢᱟᱨᱟᱝ ᱫᱤᱥᱚᱢ᱾ ᱢᱟᱱᱵᱷᱩᱢ ᱢᱮᱱ ᱞᱮᱠᱷᱟᱱ ᱫᱚ ᱛᱮᱦᱮᱧ ᱡᱟᱦᱟᱸ ᱵᱟᱸᱠᱩᱲᱟ ᱵᱚᱱ ᱧᱮᱞ ᱮᱫᱟ, ᱚᱱᱟ ᱦᱚᱸ ᱢᱟᱱ ᱫᱤᱥᱚᱢ᱾ ᱛᱮᱦᱮᱧ ᱡᱟᱦᱟᱸ ᱵᱚᱱ ᱧᱮᱞ ᱮᱫᱟ ᱜᱷᱟᱴᱥᱤᱞᱟᱹ, ᱚᱱᱟ ᱯᱚᱴᱚᱢᱫᱟ, ᱪᱟᱥ, ᱪᱟᱱᱰᱤᱞ, ᱤᱪᱟᱠ, ᱪᱚᱱᱫᱚᱱ ᱠᱤᱭᱟᱨᱤ, ᱱᱚᱣᱟ ᱦᱚᱸ ᱟᱵᱚᱣᱟᱜ ᱢᱟᱱ ᱫᱤᱥᱚᱢ᱾ ᱦᱟᱱᱛᱮ ᱫᱷᱟᱱᱵᱟᱫᱽ, ᱵᱳᱠᱟᱨᱳ, ᱚᱱᱟ ᱦᱚᱸ ᱢᱟᱱ ᱫᱤᱥᱚᱢ᱾ ᱪᱷᱟᱛᱱᱟ, ᱡᱷᱟᱹᱴᱤ ᱯᱟᱦᱟᱲᱤ, ᱚᱱᱟ ᱠᱚᱦᱚᱸ ᱢᱟᱱ ᱫᱤᱥᱚᱢ᱾ ᱠᱷᱟᱛᱲᱟ, ᱥᱩᱯᱩᱨ, ᱨᱟᱭᱯᱩᱨ, ᱚᱱᱟ ᱦᱚᱸ ᱢᱟᱱ ᱫᱤᱥᱚᱢ᱾ ᱱᱩᱱ ᱢᱟᱨᱟᱝ ᱫᱤᱥᱚᱢ ᱛᱟᱦᱮᱸ ᱠᱟᱱ ᱛᱟᱵᱚᱱᱟ, ᱟᱫᱚ ᱱᱤᱛᱚᱜ ᱠᱮᱪᱟᱜ ᱠᱮᱪᱟᱜ ᱛᱮ ᱦᱟᱱᱛᱮ ᱱᱟᱛᱮ ᱵᱚᱱ ᱦᱟᱹᱴᱤᱧ ᱟᱠᱟᱱᱟ᱾ ᱡᱟᱦᱟᱸᱭᱮᱱ ᱜᱮ, ᱚᱱᱟ ᱞᱮᱠᱟᱨᱮ ᱱᱚᱰᱮ ᱟᱵᱚᱨᱮᱱ ᱠᱚᱞᱮᱱ ᱵᱟᱹᱵᱩ ᱦᱚᱸ ᱡᱮᱢᱚᱱᱮ ᱞᱟᱹᱭ ᱠᱮᱫ, ᱥᱟᱱᱛᱟᱲ ᱫᱤᱥᱚᱢ ᱨᱮᱭᱟᱜ ᱱᱚᱣᱟ ᱥᱚᱱᱚᱛ ᱴᱷᱟᱶ ᱨᱮ ᱱᱚᱰᱮ ᱜᱮ ᱛᱮᱞᱠᱩᱯᱤ ᱵᱟᱨᱱᱤ ᱜᱷᱟᱴ, ᱱᱚᱰᱮ ᱜᱮ ᱟᱡᱚᱫᱤᱭᱟᱹ ᱵᱩᱨᱩ ᱞᱮᱠᱟᱱ ᱥᱮᱸᱫᱽᱨᱟ ᱴᱟᱺᱰᱤ ᱵᱩᱨᱩ, ᱱᱚᱰᱮ ᱜᱮ ᱦᱩᱭᱩᱜ ᱠᱟᱱᱟ ᱪᱟᱠᱚᱞᱛᱟᱹᱲᱤ ᱪᱷᱟᱛᱟ, ᱱᱚᱰᱮ ᱜᱮ ᱢᱟᱱ ᱫᱤᱥᱚᱢ ᱵᱚᱨᱚ ᱯᱟᱛᱟ᱾ ᱟᱭᱢᱟ ᱱᱟᱜᱟᱢ ᱱᱚᱰᱮ ᱢᱮᱱᱟᱜ ᱠᱟᱫᱟ, ᱱᱚᱰᱮᱱᱟᱜ ᱞᱟᱹᱲᱦᱟᱹᱭ ᱢᱮᱱᱟᱜ ᱠᱟᱫᱟ, ᱦᱩᱞ ᱢᱮᱱᱟᱜ ᱠᱟᱫᱟ, ᱱᱚᱰᱮ ᱨᱮᱱ ᱟᱵᱚᱨᱮᱱ ᱦᱩᱞᱜᱟᱹᱨᱤᱭᱟᱹ ᱠᱚ ᱫᱤᱥᱚᱢ ᱯᱷᱩᱨᱜᱟᱹᱞ ᱞᱟᱹᱜᱤᱫ ᱡᱮ 1857 ᱨᱮᱭᱟᱜ 5 ᱟᱜᱚᱥᱴ ᱯᱩᱨᱩᱞᱤᱭᱟᱹ ᱡᱮᱞ ᱠᱚ ᱨᱟᱹᱯᱩᱫ ᱞᱮᱫᱟ, ᱟᱵᱚᱨᱮᱱ ᱦᱩᱞᱜᱟᱹᱨᱤᱭᱟᱹ ᱠᱚ ᱴᱨᱮᱡᱟᱨᱤ ᱠᱚ ᱞᱩᱴ ᱞᱮᱫᱟ, ᱨᱚᱜᱷᱩᱱᱟᱛᱷᱯᱩᱨ ᱨᱮ ᱥᱚᱨᱠᱟᱨᱤ ᱚᱯᱷᱤᱥ ᱨᱮ ᱥᱮᱸᱜᱮᱞ ᱠᱚ ᱡᱩᱸᱰᱤ ᱞᱮᱫᱟ᱾ ᱱᱚᱣᱟ ᱵᱟᱦᱤᱱᱤ ᱨᱮ 5500 ᱥᱟᱶᱛᱟᱞ ᱵᱟᱦᱤᱱᱤ ᱠᱚ ᱛᱟᱦᱮᱸ ᱠᱟᱱᱟ᱾ ᱪᱮᱫ ᱱᱟᱜᱟᱢ ᱢᱮᱱᱟᱜ ᱛᱟᱵᱚᱱᱟ ᱱᱚᱰᱮᱱᱟᱜ? ᱱᱚᱣᱟ ᱜᱚᱨᱚᱵᱽ ᱨᱮᱭᱟᱜ ᱠᱟᱛᱷᱟ, ᱱᱚᱣᱟ ᱠᱚ ᱚᱞ ᱨᱮᱭᱟᱜ ᱠᱟᱛᱷᱟ, ᱠᱷᱚᱸᱫᱽᱨᱚᱸᱫᱽ ᱨᱮᱭᱟᱜ ᱢᱮᱱᱟᱜᱼᱟ᱾ ᱛᱮᱦᱮᱧ ᱟᱨ ᱱᱟᱥᱮᱱᱟᱜ ᱤᱧ ᱡᱩᱴᱤᱡᱟ, ᱟᱨ ᱢᱤᱫ ᱵᱚᱭᱦᱟ ᱥᱮ ᱢᱤᱫᱴᱮᱱ ᱵᱟᱹᱵᱩ ᱥᱳᱵᱷᱟᱨᱟᱢ ᱴᱩᱰᱩ, ᱱᱩᱭ ᱦᱚᱸ ᱯᱩᱨᱩᱞᱤᱭᱟᱹ ᱡᱮᱞᱟ ᱠᱟᱸᱴᱟᱰᱤ ᱨᱮᱱ, ᱱᱩᱭ ᱥᱚᱱᱚᱛ ᱛᱟᱨᱟᱥ ᱚᱱᱟ ᱠᱞᱟᱵᱽ ᱨᱮᱱ ᱫᱚ ᱥᱚᱨᱴ ᱯᱷᱤᱞᱢ ᱨᱮ ᱱᱩᱭ ᱦᱚᱸ ᱵᱷᱟᱨᱚᱛ ᱨᱮ ᱱᱮ ᱥᱚᱨᱮᱥ ᱥᱤᱨᱯᱟᱹᱭ ᱧᱟᱢ ᱠᱮᱫᱼᱟ ᱱᱚᱣᱟ ᱥᱤᱱᱮᱢᱟ ᱨᱮ᱾ ᱚᱱᱟ ᱫᱚ ᱦᱩᱰᱤᱧ ᱥᱤᱱᱮᱢᱟ᱾ ᱥᱤᱱᱮᱢᱟ ᱟᱭᱢᱟ ᱞᱮᱠᱟ ᱢᱮᱱᱟᱜᱼᱟ, ᱡᱟᱦᱟᱸ ᱵᱚᱱ ᱢᱮᱱᱟ ᱟᱵᱚ ᱫᱚ ᱢᱤᱫ ᱵᱚᱱ ᱢᱚᱱᱮ ᱨᱮᱦᱚᱸ ᱥᱤᱱᱮᱢᱟ ᱟᱵᱚ ᱥᱟᱱᱛᱟᱲᱤ ᱫᱚ ᱮᱦᱚᱵ ᱞᱮᱱᱟ ᱟᱥᱚᱞ ᱨᱮ 70 ᱫᱚᱥᱚᱠ ᱠᱷᱚᱱ᱾ ᱩᱱ ᱫᱚ ᱚᱱᱟ ᱴᱮᱞᱤ ᱯᱷᱤᱞᱢ ᱠᱚ ᱢᱮᱛᱟᱜ ᱠᱟᱱ ᱛᱟᱦᱮᱸᱫ, ᱠᱟᱹᱴᱤᱡ ᱠᱟᱹᱴᱤᱡ ᱴᱮᱞᱤ ᱯᱷᱤᱞᱢ ᱥᱟᱱᱛᱟᱲᱤ ᱛᱮ, ᱵᱟᱝᱞᱟ ᱠᱷᱚᱱ ᱟᱜᱚᱱᱛᱩᱠ ᱮᱢᱟᱱ ᱱᱚᱝᱠᱟᱱᱟᱜ ᱠᱤᱪᱷᱩ ᱢᱨᱤᱜᱚᱭᱟ, ᱱᱚᱣᱟ ᱠᱚ ᱥᱟᱱᱛᱟᱲᱤ ᱛᱮ ᱵᱤᱴ ᱞᱟᱦᱟ, ᱱᱚᱣᱟ ᱠᱚ ᱦᱩᱭᱩᱜ ᱠᱟᱱ ᱛᱟᱦᱮᱱᱟ᱾ ᱛᱟᱭᱚᱢ ᱛᱮ ᱚᱱᱟ ᱫᱚ 80 ᱫᱚᱥᱚᱠ ᱠᱚᱨᱮ ᱠᱷᱚᱱ ᱟᱫᱚ ᱰᱚᱠᱩᱢᱮᱱᱴᱟᱨᱤ ᱯᱷᱤᱞᱢ ᱦᱩᱭᱮᱱᱟ᱾ ᱥᱟᱱᱛᱟᱲᱤ ᱫᱚ ᱟᱭᱢᱟ ᱰᱚᱠᱩᱢᱮᱱᱴᱟᱨᱤ ᱯᱷᱤᱞᱢ, ᱱᱚᱜᱼᱚᱭ ᱡᱮ ᱨᱩᱯᱪᱟᱸᱫᱽ ᱦᱮᱢᱵᱨᱚᱢᱟᱜ ᱠᱟᱹᱦᱱᱤ ᱥᱩᱢᱤ, ᱚᱱᱟ ᱛᱮ ᱢᱟᱭᱟ ᱥᱩᱛᱟᱹᱢ, ᱟᱞᱮ ᱪᱟᱯᱟᱠᱤᱭᱟᱹ ᱠᱞᱟᱵᱽ ᱠᱟᱭᱨᱟ ᱨᱮᱦᱚᱸ ᱚᱸᱰᱮ ᱠᱟᱞᱟᱨ ᱨᱮ ᱵᱷᱤᱰᱤᱭᱳ ᱯᱷᱤᱞᱢ ᱛᱮᱭᱟᱨ ᱞᱮᱫᱟ ᱞᱮ ᱥᱩᱢᱤ, ᱡᱟᱦᱟᱸ ᱫᱚ ᱞᱩᱛᱷᱮᱨᱟᱱ ᱣᱟᱨᱞᱰ ᱥᱟᱨᱵᱷᱤᱥ ᱟᱜ ᱜᱚᱲᱚ ᱛᱮ᱾ ᱱᱚᱝᱠᱟ ᱠᱟᱛᱮ ᱪᱟᱞᱟᱣ ᱤᱫᱤᱭᱮᱱᱟ ᱵᱟᱯᱞᱟ ᱥᱟᱨᱛᱷᱤ, ᱚᱱᱟ ᱡᱚᱠᱷᱚᱱ ᱨᱮᱭᱟᱜ ᱦᱩᱭᱩᱜ ᱛᱮ ᱱᱤᱛᱚᱜ ᱫᱚ ᱥᱮᱴᱮᱨᱮᱱᱟ 90 ᱛᱟᱭᱚᱢ ᱛᱟᱭᱚᱢ ᱠᱷᱟᱱ ᱫᱚ ᱯᱩᱨᱱᱚ ᱫᱳᱨᱜᱷᱚ ᱨᱮᱭᱟᱜ ᱡᱟᱦᱟᱱᱟᱜ ᱠᱚᱢᱟᱨᱥᱤᱭᱟᱞ ᱯᱷᱤᱞᱢ, ᱡᱟᱦᱟᱸ ᱫᱚ ᱵᱟᱱᱤᱡᱽᱡᱤᱠ ᱵᱷᱤᱛᱤᱨ ᱪᱚᱞᱚᱛ ᱪᱤᱛᱨᱚ᱾ ᱟᱨ ᱱᱚᱝᱠᱟ ᱠᱟᱛᱮ ᱛᱮᱦᱮᱧ ᱞᱟᱦᱟ ᱤᱫᱤᱭᱮᱱ ᱛᱟᱵᱚᱱ᱾ ᱯᱟᱹᱦᱤᱞ ᱫᱚ ᱟᱹᱰᱤ ᱦᱚᱲ ᱯᱮ ᱟᱸᱡᱚᱢ ᱠᱟᱫ ᱛᱟᱵᱚᱱᱟ ᱪᱟᱸᱫᱚ ᱞᱤᱠᱷᱚᱱ, ᱱᱚᱝᱠᱟ ᱠᱟᱛᱮ ᱦᱩᱭ ᱦᱩᱭ ᱛᱮ ᱛᱮᱦᱮᱧ ᱪᱟᱞᱟᱣ ᱤᱫᱤ, ᱪᱟᱞᱟᱣ ᱤᱫᱤ, ᱟᱨ ᱱᱚᱝᱠᱟᱱ ᱢᱤᱫᱴᱮᱱ ᱡᱟᱭᱜᱟ ᱨᱮᱵᱚᱱ ᱦᱮᱡ ᱮᱱᱟ᱾ ᱛᱮᱦᱮᱧ ᱡᱮ ᱟᱵᱚᱨᱮᱱ ᱡᱮᱢᱚᱱ ᱵᱤᱨ ᱵᱟᱦᱟ ᱦᱟᱸᱥᱫᱟ, ᱚᱱᱟ 19ᱴᱤ ᱜᱟᱱ ᱥᱤᱱᱮᱢᱟ ᱨᱮ ᱚᱵᱷᱤᱱᱚᱭ ᱠᱟᱫᱟᱭ, ᱟᱨ ᱚᱱᱟ ᱦᱚᱸ ᱢᱤᱫᱴᱮᱱ ᱤᱱᱴᱟᱨᱱᱮᱥᱱᱟᱞ ᱯᱷᱤᱞᱢ ᱯᱷᱮᱥᱴᱤᱵᱷᱮᱞ ᱨᱮ ᱥᱚᱨᱮᱥ ᱠᱟᱱᱟ᱾ ᱯᱷᱩᱞᱢᱚᱱᱤ ᱦᱚᱛᱮᱡ ᱛᱮ ᱵᱤᱨ ᱵᱟᱦᱟ ᱦᱟᱸᱥᱫᱟ ᱦᱚᱸ ᱥᱚᱨᱮᱥ ᱜᱟᱭᱱᱟᱦᱟᱨ ᱥᱮ ᱥᱨᱮᱥᱴᱷᱚ ᱚᱵᱷᱤᱱᱮᱛᱨᱤ ᱥᱤᱨᱳᱯᱟᱭ ᱟᱛᱟᱝ ᱠᱟᱫᱟ᱾ ᱟᱨ ᱠᱟᱛᱷᱟ ᱫᱚ ᱛᱟᱦᱮᱸ ᱠᱟᱱ ᱜᱮᱭᱟ, ᱡᱟᱦᱟᱸ ᱠᱚᱞᱮᱱ ᱵᱟᱹᱵᱩᱭ ᱞᱟᱹᱭ ᱠᱮᱫ, ᱢᱮᱱᱠᱷᱟᱱ ᱤᱱᱟᱹᱜ ᱛᱮ ᱞᱚᱠᱰᱟᱣᱩᱱ ᱱᱚᱜᱼᱚᱭ ᱦᱩᱭᱮᱱ ᱠᱷᱟᱱ ᱟᱫᱚ ᱩᱱᱤ ᱵᱤᱴᱤ ᱥᱟᱞᱟᱜ ᱦᱚᱸ ᱡᱳᱜᱟᱡᱳᱜᱽ ᱟᱫᱚ ᱵᱟᱝ ᱦᱩᱭ ᱞᱮᱱᱟ᱾ ᱨᱟᱹᱥᱠᱟᱹ ᱫᱚ ᱛᱟᱦᱮᱸ ᱠᱟᱱᱟ, ᱦᱮᱡ ᱦᱚᱸᱭ ᱦᱮᱡ ᱠᱟᱱ ᱜᱮᱭᱟ, ᱢᱮᱱᱠᱷᱟᱱ ᱟᱛᱟᱝ ᱫᱟᱨᱟᱢ ᱥᱟᱨᱦᱟᱣ ᱱᱚᱰᱮ ᱠᱷᱚᱱ ᱵᱟᱝ ᱦᱩᱭ ᱞᱮᱱᱟ᱾ ᱟᱨ ᱱᱤᱭᱟᱹ ᱵᱟᱨ ᱫᱚ ᱱᱚᱜᱼᱚᱭ ᱰᱚᱜᱚᱨ ᱴᱩᱰᱩ ᱱᱚᱜᱼᱚᱭ ᱟᱥᱟ ᱱᱚᱣᱟ ᱨᱮ ᱦᱩᱭᱮᱱ ᱠᱷᱟᱱ ᱫᱚ ᱱᱚᱜᱼᱚᱭ ᱵᱚᱱ ᱥᱟᱨᱦᱟᱣᱮ ᱠᱟᱱᱟ᱾ ᱮᱱᱟᱝᱟᱜ ᱥᱟᱨᱦᱟᱣ ᱛᱟᱦᱮᱸ ᱠᱟᱱᱟ ᱢᱤᱫ ᱞᱮᱠᱟ, ᱩᱱᱤ ᱫᱚ ᱢᱤᱫᱴᱮᱱ ᱥᱤᱞᱯᱤ ᱥᱚᱝᱵᱚᱨᱫᱷᱚᱱᱟ ᱥᱤᱨᱳᱯᱟ ᱪᱟᱞ ᱦᱩᱭ ᱠᱟᱱᱟ ᱱᱚᱣᱟ ᱞᱤᱴᱟᱨᱟᱨᱤ ᱯᱷᱳᱨᱟᱢ ᱠᱷᱚᱱ ᱵᱟᱱᱫᱣᱟᱱ ᱨᱮᱭᱟᱜ ᱫᱩᱨᱜᱟ ᱥᱚᱝᱜᱷᱚ ᱢᱮᱨᱮᱡᱽ ᱦᱚᱞ ᱨᱮ᱾ ᱟᱨ ᱱᱤᱭᱟᱹ ᱵᱟᱨ ᱵᱚᱱ ᱤᱭᱟᱹ ᱠᱟᱱᱟ, ᱱᱚᱣᱟ ᱫᱚ ᱦᱩᱭᱱᱟ ᱟᱛᱟᱝ ᱫᱟᱨᱟᱢ, ᱱᱚᱣᱟ ᱥᱚᱝᱵᱚᱨᱫᱷᱚᱱᱟ ᱡᱩᱫᱟᱹ, ᱟᱨᱦᱚᱸ ᱞᱟᱦᱟ ᱪᱟᱞᱟᱜ ᱢᱟ᱾ ᱛᱮᱦᱮᱧ ᱟᱨ ᱢᱤᱫᱴᱮᱱ ᱜᱷᱚᱴᱚᱱᱟ ᱢᱮᱱᱟᱜ ᱠᱟᱫᱟ ᱡᱮ ᱯᱩᱨᱩᱞᱤᱭᱟᱹ ᱥᱤᱫᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱨᱮᱱ ᱥᱟᱶᱛᱟᱞᱤ ᱮᱥᱤᱥᱴᱮᱱᱴ ᱯᱨᱚᱯᱷᱮᱥᱟᱨ ᱥᱨᱤᱯᱚᱛᱤ ᱴᱩᱰᱩ, ᱥᱨᱤᱯᱚᱛᱤ ᱴᱩᱰᱩ ᱱᱚᱝᱠᱟᱱ ᱢᱤᱫᱴᱮᱱ ᱠᱟᱹᱢᱤ ᱠᱟᱫᱟ᱾ ᱛᱮᱦᱮᱧ ᱵᱷᱟᱨᱚᱛ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱢᱚᱱ ᱠᱤ ᱵᱟᱛ ᱨᱮ ᱛᱮᱦᱮᱧ ᱡᱟᱦᱟᱸᱭ ᱯᱮ ᱟᱸᱡᱚᱢ ᱠᱟᱫᱟ, ᱚᱸᱰᱮ ᱥᱨᱤᱯᱚᱛᱤ ᱴᱩᱰᱩ ᱟᱹᱰᱤ ᱟᱹᱰᱤ ᱜᱩᱱᱢᱟᱱᱟ ᱥᱟᱨᱦᱟᱣ ᱮ ᱪᱟᱞ ᱟᱠᱟᱫᱮᱭᱟ ᱟᱨ ᱛᱷᱩᱢ ᱟᱠᱟᱫᱮᱭᱟᱭ, ᱡᱮ ᱡᱟᱦᱟᱸ ᱫᱚ ᱢᱮᱱᱟ ᱩᱥᱱᱚ ᱚᱵᱷᱤᱱᱚᱱᱫᱚᱱ ᱟᱨ ᱥᱩᱵᱷᱮᱪᱪᱷᱟ, ᱚᱱᱟ ᱫᱚ ᱦᱩᱭᱩᱜ ᱠᱟᱱᱟ ᱟᱵᱚᱨᱮᱱ ᱱᱩᱭ ᱥᱨᱤᱯᱚᱛᱤ ᱴᱩᱰᱩ ᱵᱷᱟᱨᱚᱛ ᱨᱮᱭᱟᱜ ᱥᱚᱝᱵᱤᱫᱷᱟᱱ ᱥᱟᱶᱛᱟᱞᱤ ᱛᱮᱭ ᱛᱚᱨᱡᱚᱢᱟ ᱟᱠᱟᱫᱟᱭ ᱟᱨ ᱚᱞᱪᱤᱠᱤ ᱛᱮ ᱚᱱᱟᱭ ᱚᱞ ᱟᱠᱟᱫᱟᱭ, ᱚᱱᱟ ᱪᱷᱟᱯᱟ ᱥᱚᱫᱚᱨ ᱟᱠᱟᱱᱟ᱾ ᱱᱚᱣᱟ ᱵᱷᱟᱨᱚᱛ ᱥᱚᱨᱠᱟᱨ ᱴᱷᱮᱱ ᱱᱚᱣᱟ ᱠᱷᱚᱵᱚᱨ ᱥᱮᱴᱮᱨ ᱟᱠᱟᱱ ᱛᱮ ᱛᱮᱦᱮᱧ ᱵᱷᱟᱨᱚᱛ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱢᱚᱱ ᱠᱤ ᱵᱟᱛ ᱚᱱᱩᱥᱴᱷᱟᱱ ᱨᱮ ᱡᱮ ᱚᱱᱛᱚᱛᱚ ᱯᱮ ᱯᱩᱱ ᱞᱟᱭᱤᱱ ᱜᱟᱱ ᱱᱚᱣᱟ ᱠᱟᱛᱷᱟᱭ ᱢᱮᱱ ᱠᱟᱜᱼᱟ, ᱱᱩᱱ ᱢᱟᱨᱟᱝ ᱥᱟᱨᱦᱟᱣ᱾ ᱦᱩᱰᱤᱧ ᱦᱩᱰᱤᱧ ᱠᱟᱛᱷᱟ ᱫᱚ ᱵᱟᱝ, ᱡᱮ ᱯᱩᱨᱩᱞᱤᱭᱟᱹ ᱡᱮᱞᱟ ᱨᱮᱱ ᱥᱤᱫᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱨᱮᱱ ᱥᱟᱶᱛᱟᱞᱤ ᱯᱨᱚᱯᱷᱮᱥᱚᱨ ᱥᱨᱤᱯᱚᱛᱤ ᱴᱩᱰᱩ ᱡᱮ ᱟᱹᱰᱤ ᱢᱟᱨᱟᱝ ᱥᱟᱹᱣᱠᱟᱹᱨᱤ ᱩᱫᱩᱜ ᱠᱟᱫᱟ, ᱵᱷᱟᱨᱚᱛ ᱨᱮᱭᱟᱜ ᱥᱚᱝᱵᱤᱫᱷᱟᱱ ᱥᱟᱶᱛᱟᱞᱤ ᱛᱮ ᱛᱚᱨᱡᱚᱢᱟ ᱟᱨ ᱚᱞᱪᱤᱠᱤ ᱛᱮ ᱪᱷᱟᱯᱟ ᱟᱠᱟᱫᱟᱭ᱾ ᱟᱞᱮᱭᱟᱜ ᱠᱩᱠᱢᱩ, ᱢᱟᱱᱮ ᱥᱚᱨᱠᱟᱨᱟᱜ ᱫᱚ ᱦᱩᱭᱩᱜ ᱠᱟᱱᱟ ᱫᱤᱥᱚᱢ ᱨᱮᱱ ᱥᱟᱱᱟᱢ ᱱᱟᱜᱟᱨᱤᱭᱟᱹ, ᱢᱟᱱᱮ ᱱᱟᱜᱚᱨᱤᱠ, ᱫᱤᱥᱚᱢ ᱨᱮ ᱟᱠᱚᱣᱟᱜ ᱦᱚᱠ ᱟᱹᱭᱫᱟᱹᱨᱤ ᱱᱚᱜᱼᱚᱭ ᱡᱮᱢᱚᱱ ᱠᱚ ᱵᱟᱲᱟᱭ ᱛᱤᱭᱳᱜ ᱢᱟ, ᱟᱹᱛᱩ ᱫᱤᱥᱚᱢ ᱨᱮ ᱦᱚᱲ ᱦᱟᱹᱵᱤᱡ, ᱚᱸᱰᱮ ᱦᱟᱹᱵᱤᱡ ᱥᱮᱴᱮᱨ ᱨᱮᱭᱟᱜ ᱠᱟᱛᱷᱟ, ᱚᱱᱟ ᱩᱱᱤ ᱢᱤᱫᱴᱮᱱ ᱟᱹᱫᱤᱢ ᱡᱟᱹᱛᱤ ᱠᱚ, ᱥᱟᱱᱛᱟᱲ ᱠᱚ ᱛᱟᱞᱟᱨᱮ ᱦᱚᱸᱭ ᱥᱮᱴᱮᱨ ᱫᱟᱲᱮ ᱠᱟᱫᱟ ᱥᱨᱤᱯᱚᱛᱤ ᱴᱩᱰᱩ᱾ ᱚᱱᱟ ᱞᱮᱠᱟᱛᱮ ᱯᱩᱨᱩᱞᱤᱭᱟᱹ ᱡᱮᱞᱟᱵᱟᱥᱤ ᱠᱚ ᱟᱨ ᱩᱱᱤ ᱚᱱᱚᱞᱤᱭᱟᱹ ᱠᱚᱦᱚᱸ ᱟᱹᱰᱤ ᱞᱚᱞᱚ ᱢᱚᱱᱮᱛᱮ ᱛᱷᱩᱢᱮ ᱪᱟᱞ ᱠᱟᱫᱮᱭᱟ᱾ ᱱᱚᱣᱟ ᱢᱤᱫᱴᱮᱱ ᱟᱵᱚ ᱨᱟᱹᱥᱠᱟᱹ ᱨᱮᱭᱟᱜ ᱠᱟᱛᱷᱟ᱾ ᱟᱫᱚ ᱱᱚᱜᱼᱚᱭ ᱡᱮ ᱟᱹᱰᱤᱜᱟᱱ ᱢᱮᱱᱟᱜ ᱠᱚ, ᱟᱵᱚᱨᱮᱱ ᱠᱚᱞᱯᱚᱱᱟ ᱢᱟ ᱢᱮᱱᱟᱭ ᱜᱮ, ᱟᱭᱢᱟ ᱚᱱᱚᱞᱤᱭᱟᱹ ᱚᱱᱚᱬᱦᱤᱭᱟᱹ ᱦᱚᱸ ᱢᱮᱱᱟᱜ ᱟᱠᱟᱫ ᱠᱚᱣᱟ, ᱩᱱᱠᱩ ᱦᱚᱸ ᱟᱵᱚ ᱜᱩᱱᱢᱟᱱᱟᱣ ᱥᱟᱨᱦᱟᱣ ᱠᱚᱣᱟ᱾ ᱠᱷᱮᱞᱟᱨ ᱡᱚᱜᱚᱛ ᱵᱟᱡᱟᱨ ᱦᱮᱢᱵᱨᱚᱢ, ᱟᱨᱮ ᱵᱟᱡᱟᱨ ᱦᱚᱸ ᱱᱚᱰᱮ ᱟᱹᱜᱩ ᱠᱟᱛᱮ ᱥᱟᱨᱦᱟᱣ ᱥᱚᱝᱵᱚᱨᱫᱷᱚᱱᱟ ᱦᱩᱭ ᱞᱮᱱᱟ᱾ ᱠᱟᱭᱨᱟ ᱨᱮ ᱵᱟᱨ ᱯᱮ ᱛᱮᱠᱷᱟ ᱨᱮ ᱦᱮᱡ ᱠᱟᱱᱟ, ᱡᱟᱢᱛᱩᱲᱤᱭᱟᱹ ᱨᱮ ᱢᱟᱱᱵᱷᱩᱢ ᱯᱮᱞᱮ ᱢᱮᱱ ᱠᱟᱛᱮ ᱚᱱᱟ ᱥᱚᱝᱵᱚᱨᱫᱷᱚᱱᱟ ᱮᱢ ᱦᱩᱭ ᱞᱮᱱᱟ᱾ ᱩᱱᱤ ᱵᱟᱡᱟᱨ ᱱᱤᱛᱚᱜ ᱢᱮᱱᱟᱭ ᱜᱮ ᱠᱟᱴᱟᱰᱤ᱾ ᱟᱪᱪᱷᱟ, ᱱᱚᱝᱠᱟᱱ ᱠᱟᱛᱷᱟ ᱟᱭᱢᱟ ᱢᱮᱱᱟᱜᱼᱟ, ᱟᱫᱚ ᱵᱟᱹᱧ ᱡᱮᱞᱮᱧᱟ᱾ ᱛᱮᱦᱮᱧ ᱜᱟᱞᱢᱟᱨᱟᱣ ᱦᱩᱭᱮᱱ ᱛᱟᱵᱚᱱᱟ, ᱡᱟᱦᱟᱸ ᱯᱮ ᱥᱮᱞᱮᱫ ᱠᱟᱱᱟ, ᱟᱹᱰᱤ ᱟᱹᱰᱤ ᱡᱚᱛᱚ ᱠᱚ ᱜᱩᱱᱢᱟᱱᱟᱜ ᱡᱚᱦᱟᱨᱤᱧ ᱪᱟᱞ ᱟᱯᱮ ᱠᱟᱱᱟ᱾ ᱱᱩᱱᱟᱹᱜ ᱡᱮ ᱥᱮᱨᱮᱧ ᱠᱮᱫᱟ ᱵᱚᱱ, ᱚᱱᱚᱬᱦᱮ ᱠᱮᱫᱟ ᱵᱚᱱ, ᱱᱚᱣᱟ ᱡᱮ ᱱᱤᱭᱟᱹ ᱛᱚ ᱢᱚᱱᱮ ᱵᱟᱝ ᱦᱩᱭ ᱞᱮᱱᱟ ᱱᱤᱭᱟᱹ ᱠᱚᱢ ᱥᱚᱢᱚᱭ ᱛᱮ᱾ ᱛᱮᱦᱮᱧ ᱫᱚ ᱠᱟᱱᱟ ᱡᱟᱦᱟᱸ ᱠᱚ ᱢᱮᱛᱟᱜ ᱠᱟᱱᱟ ᱨᱩᱦᱤᱱ ᱯᱚᱨᱚᱵᱽ, ᱵᱚᱠᱛᱟ, ᱛᱮᱦᱮᱧ ᱯᱟᱛᱟ ᱦᱩᱭᱩᱜ ᱠᱟᱱᱟ᱾ ᱱᱩᱱᱟᱹᱜ ᱛᱟᱞᱟᱨᱮ, ᱨᱩᱦᱱᱤ ᱛᱟᱞᱟᱨᱮ ᱛᱮᱦᱮᱧ ᱡᱮ ᱱᱚᱰᱮ ᱯᱮ ᱥᱮᱴᱮᱨᱚᱜ ᱛᱟᱵᱚᱱᱟ, ᱤᱧᱟᱹᱜ ᱟᱥ ᱵᱟᱝ ᱛᱟᱦᱮᱸ ᱠᱟᱱᱟ᱾ ᱤᱧ ᱢᱚᱱᱮᱭᱮᱫ ᱠᱟᱱ ᱛᱟᱦᱮᱸᱫ, ᱤᱧ ᱚᱨᱩᱱ ᱵᱟᱹᱵᱩᱧ ᱢᱮᱛᱟᱭ ᱠᱟᱱ ᱛᱟᱦᱮᱸᱫ, ᱦᱚᱲ ᱵᱚᱱ ᱧᱟᱢ ᱠᱚᱣᱟ ᱛᱚ, ᱠᱚᱞᱮᱱ ᱵᱟᱹᱵᱩᱧ ᱢᱮᱛᱟᱭ ᱠᱟᱱᱟ ᱡᱮ ᱚᱠᱚᱭ ᱠᱚ ᱟᱸᱡᱚᱢ ᱛᱟᱵᱚᱱᱟ ᱛᱮᱦᱮᱧᱟᱜ ᱫᱤᱱ ᱨᱮ ᱟᱵᱚᱱᱟᱜ ᱜᱟᱞᱢᱟᱨᱟᱣ᱾ ᱛᱮᱦᱮᱧ ᱫᱚ ᱡᱟᱭᱦᱳᱠ ᱦᱩᱭᱱᱟ᱾ ᱟᱨ ᱢᱟᱥᱴᱟᱨ ᱢᱚᱥᱟᱭ ᱥᱤᱛᱮᱱ ᱵᱟᱹᱵᱩ ᱛᱚ ᱟᱹᱰᱤ ᱜᱮ ᱢᱮᱱ ᱠᱟᱫᱮᱭᱟ ᱡᱮ ᱞᱟᱦᱟ ᱪᱟᱞᱟᱜ ᱦᱩᱭᱩᱜᱼᱟ, ᱚᱠᱚᱭ ᱦᱤᱡᱩᱜ ᱠᱟᱱᱟᱭ ᱵᱟᱭ ᱦᱤᱡᱩᱜ ᱠᱟᱱᱟ, ᱞᱟᱦᱟᱜ ᱦᱩᱭᱩᱜ ᱛᱟᱵᱚᱱᱟ᱾ ᱡᱟᱱᱟᱢ ᱠᱚᱣᱟᱜ ᱜᱚᱲᱚ ᱥᱚᱯᱚᱦᱚᱫ ᱛᱮ ᱛᱮᱦᱮᱧ ᱦᱩᱭᱱᱟ᱾ ᱱᱚᱝᱠᱟᱱ ᱫᱤᱱ ᱨᱮ ᱵᱟᱹᱵᱩᱞᱟᱞ ᱵᱟᱹᱵᱩ ᱵᱚᱱ ᱟᱹᱜᱩ ᱟᱠᱟᱫᱮᱭᱟ, ᱡᱮ ᱩᱱᱤ ᱟᱨᱚ ᱮᱴᱟᱜ ᱨᱮ ᱛᱚ ᱯᱟᱛᱟ ᱪᱷᱟᱛᱟ ᱦᱟᱸᱰᱮ ᱥᱚᱧᱡᱚᱭ ᱵᱟᱹᱵᱩ ᱥᱟᱺᱜᱤᱧ ᱠᱷᱚᱱ, ᱚᱠᱚᱭ ᱤᱧ ᱞᱟᱹᱭᱟ, ᱨᱟᱢᱫᱟᱥ ᱵᱟᱹᱵᱩᱭ ᱥᱮᱴᱮᱨ ᱟᱠᱟᱱ ᱛᱟᱵᱚᱱᱟ, ᱥᱟᱱᱟᱢ ᱠᱚ, ᱥᱩᱱᱤᱞ ᱦᱟᱸᱥᱫᱟ, ᱨᱟᱢᱵᱨᱤᱡᱽ ᱢᱟᱱᱰᱤ ᱥᱟᱺᱜᱤᱧ ᱠᱷᱚᱱ, ᱥᱟᱱᱟᱢ ᱠᱚ ᱜᱩᱱ ᱢᱟᱱᱟᱣ ᱡᱚᱦᱟᱨᱤᱧ ᱪᱟᱞ ᱟᱯᱮ ᱠᱟᱱᱟ ᱱᱚᱣᱟ ᱛᱮᱦᱮᱧᱟᱜ ᱱᱚᱣᱟ ᱜᱟᱞᱢᱟᱨᱟᱣ ᱯᱟᱦᱴᱟ ᱠᱷᱚᱱ᱾ ᱛᱚ ᱱᱤᱛᱚᱜ ᱫᱚ ᱟᱫᱚ ᱢᱩᱪᱟᱹᱫ ᱥᱮᱨᱮᱧ ᱵᱚᱱ ᱟᱸᱡᱚᱢᱟ᱾ ᱵᱟᱵᱩᱞᱟᱞ ᱥᱚᱨᱮᱱ ᱥᱮᱨᱮᱧ ᱟᱵᱚᱱᱟᱭ ᱵᱤᱫᱟᱹᱜ ᱥᱮᱨᱮᱧ, ᱢᱩᱪᱟᱹᱫ ᱥᱮᱨᱮᱧ᱾ ᱵᱟᱵᱩᱞᱟᱞ ᱥᱚᱨᱮᱱ, ᱱᱩᱭ ᱫᱚ ᱥᱮᱨᱮᱧ ᱨᱩᱥᱤ ᱠᱟᱱᱟᱭ, ᱟᱭᱢᱟ ᱥᱴᱮᱡᱽ ᱠᱚᱨᱮ, ᱢᱟᱨᱟᱝ ᱢᱟᱨᱟᱝ ᱥᱴᱮᱡᱽ ᱠᱚᱨᱮ ᱦᱚᱸᱭ ᱥᱮᱨᱮᱧᱟᱭ᱾ ᱥᱟᱨᱚᱫᱟ ᱯᱨᱚᱥᱟᱫᱽ ᱠᱤᱥᱠᱩᱣᱟᱜ ᱥᱮᱨᱮᱧ ᱜᱮᱵᱚᱱ ᱥᱮᱨᱮᱧ ᱮᱫᱟ᱾ ᱩᱱᱤᱭᱟᱜ ᱛᱮᱜᱮ ᱵᱚᱱ ᱯᱩᱨᱟᱹᱣᱟ, ᱮᱦᱚᱵ ᱠᱮᱫᱟ ᱵᱚᱱ, ᱯᱩᱨᱟᱹᱣ ᱦᱚᱸ ᱩᱱᱤᱭᱟᱜ᱾ ᱫᱤᱥᱚᱢ ᱞᱟᱹᱜᱤᱫ ᱡᱤᱣᱤ ᱫᱚᱨᱟ, ᱱᱚᱣᱟ ᱫᱤᱥᱚᱢ ᱞᱟᱹᱜᱤᱫ ᱡᱤᱣᱤ ᱫᱚᱨᱟ᱾ ᱚᱠᱚᱭᱟᱜ ᱱᱤᱨᱫᱚᱭ ᱯᱤᱲᱤ ᱯᱤᱲ, ᱚᱠᱚᱭ ᱨᱮᱱ ᱦᱚᱯᱚᱱ ᱨᱤᱵᱤᱲ ᱨᱤᱵᱤᱲ, ᱚᱠᱚᱭ ᱨᱮᱱ ᱦᱚᱯᱚᱱ ᱨᱤᱵᱤᱲ ᱨᱤᱵᱤᱲ᱾ ᱟᱵᱚ ᱫᱤᱥᱚᱢ ᱵᱟᱹᱵᱩ ᱥᱳᱱᱟ ᱵᱟᱨᱟ ᱜᱮ, ᱱᱚᱣᱟ ᱫᱤᱥᱚᱢ ᱞᱟᱹᱜᱤᱫ ᱡᱤᱣᱤ ᱫᱚᱨᱟ, ᱱᱚᱣᱟ ᱫᱤᱥᱚᱢ